डॉम नहीं है, AWM लिया है साला। ᱦᱮᱞᱳ, ᱡᱚᱦᱟᱨ ᱜᱟᱛᱮ ᱠᱚ᱾ ᱛᱚᱵᱮ ᱪᱮᱫ ᱞᱮᱠᱟ ᱢᱮᱱᱟᱜ ᱯᱮᱭᱟ? ᱱᱟᱯᱟᱭ ᱜᱮᱭᱟᱯᱮ ᱡᱟᱹᱱᱤᱡ? ᱛᱚ ᱤᱧ ᱦᱚᱸ ᱱᱟᱯᱟᱭ ᱜᱮ ᱢᱮᱱᱟᱹᱧ ᱛᱟᱵᱚᱱᱟ᱾ ᱛᱚ ᱱᱚᱰᱮ ᱥᱟᱭᱟᱫ ᱱᱮᱴᱣᱟᱨᱠ ᱨᱮᱭᱟᱜ ᱯᱨᱚᱵᱞᱮᱢ ᱦᱩᱭᱩᱜ ᱠᱟᱱᱟ ᱯᱟᱥᱮᱡ, ᱢᱮᱱᱫᱟ ᱵᱷᱤᱰᱤᱭᱳ ᱚᱱᱠᱟ ᱠᱞᱤᱱ ᱯᱟᱥᱮᱡ ᱵᱟᱝ ᱦᱤᱡᱩᱜ ᱠᱟᱱᱟ᱾ ᱚᱱᱠᱟᱧ ᱵᱩᱡᱷᱟᱹᱣᱮᱫ ᱛᱟᱵᱚᱱᱟ᱾ ᱛᱚ ᱥᱟᱱᱟᱢ ᱜᱟᱛᱮ ᱠᱚ ᱡᱚᱦᱟᱨ ᱜᱮ᱾ ᱛᱚ ᱞᱟᱭᱤᱵᱷ ᱨᱮᱯᱮ ᱡᱚᱲᱟᱣᱮᱱ ᱛᱟᱵᱚᱱᱟ, ᱟᱹᱰᱤ ᱢᱚᱡᱽ᱾ ᱛᱚ ᱵᱟᱹᱭ ᱵᱟᱹᱭ ᱛᱮ ᱟᱭᱢᱟ ᱰᱷᱮᱨ ᱦᱚᱲ ᱵᱚᱱ ᱡᱚᱲᱟᱣ ᱡᱟᱣᱨᱟᱜ ᱠᱟᱱᱟ ᱦᱟᱸᱜ, ᱚᱱᱠᱟ ᱛᱮᱜᱮ ᱫᱤᱱ ᱫᱤᱱ ᱛᱮ, ᱪᱤᱠᱟᱹᱛᱮ ᱟᱵᱚᱣᱟᱜ ᱤᱭᱩᱴᱩᱵᱽ ᱯᱷᱮᱢᱮᱞᱤ ᱫᱚ ᱛᱤᱱᱟᱹᱜ ᱦᱚᱲ ᱦᱮᱱᱟᱜ ᱟᱠᱟᱫ ᱵᱚᱱᱟ, ᱛᱚ ᱟᱭᱢᱟ ᱦᱚᱲ ᱵᱚᱱ ᱧᱮᱞᱚᱜ ᱠᱟᱱᱟ᱾ ᱛᱚ ᱱᱚᱝᱠᱟ ᱵᱚᱱ ᱡᱚᱲᱟᱜ ᱠᱟᱱᱟ ᱫᱤᱱ ᱫᱤᱱ ᱛᱮ, ᱪᱮᱫᱟᱜ ᱥᱮ ᱮᱦᱚᱵ ᱫᱤᱱ ᱤᱧ ᱡᱚᱲᱟᱣ ᱞᱮᱱ ᱛᱟᱵᱚᱱ, ᱛᱚ ᱟᱹᱰᱤ ᱠᱚᱢ ᱦᱚᱲ ᱵᱚᱱ ᱦᱤᱡᱩᱜ ᱠᱟᱱ ᱛᱟᱦᱮᱱᱟ ᱟᱨ ᱱᱚᱝᱠᱟ ᱱᱳᱴᱤᱯᱷᱤᱠᱮᱥᱚᱱ ᱵᱟᱵᱚᱱ ᱧᱟᱢᱮᱫ ᱠᱟᱱ ᱛᱟᱦᱮᱱᱟ ᱥᱮ᱾ ᱛᱚ ᱛᱮᱦᱮᱧ ᱫᱚ ᱧᱮᱞᱚᱜ ᱠᱟᱱᱟ ᱵᱚᱱ ᱰᱷᱮᱨ ᱜᱮ, ᱟᱨ ᱱᱚᱝᱠᱟ ᱡᱟᱦᱟᱸ ᱛᱤᱥ ᱤᱧ ᱡᱟᱹᱥᱛᱤ ᱫᱤᱱ ᱠᱷᱚᱱ ᱢᱟ ᱦᱟᱸᱜ ᱱᱚᱝᱠᱟ ᱞᱟᱭᱤᱵᱷ ᱵᱟᱹᱧ ᱦᱤᱡᱩᱜ ᱠᱟᱱ ᱛᱟᱦᱮᱱ ᱛᱟᱵᱚᱱᱟ ᱛᱚ᱾ ᱟᱨ ᱛᱷᱚᱲᱟ ᱫᱤᱱ ᱠᱷᱚᱡ ᱜᱮ ᱱᱚᱜᱼᱚᱭ ᱱᱚᱝᱠᱟ ᱞᱟᱭᱤᱵᱷ ᱨᱤᱧ ᱦᱤᱡᱩᱜ ᱠᱟᱱ ᱛᱟᱵᱚᱱᱟ᱾ ᱛᱚ ᱱᱮᱴᱣᱟᱨᱠ ᱨᱮᱭᱟᱜ ᱯᱨᱚᱵᱞᱮᱢ ᱥᱟᱭᱟᱫ ᱦᱩᱭ ᱫᱟᱲᱮᱭᱟᱜ ᱠᱟᱱᱟ, ᱱᱮᱴᱣᱟᱨᱠ ᱤᱥᱩ, ᱡᱟᱛᱮ ᱚᱱᱠᱟ ᱢᱚᱛᱞᱚᱵ ᱠᱤ ᱥᱟᱭᱟᱫ ᱤᱱᱟᱹᱜ ᱠᱞᱤᱭᱟᱨ ᱵᱟᱝ ᱧᱮᱞᱚᱜ ᱠᱟᱱᱟ᱾ ᱤᱧ ᱵᱩᱡᱷᱟᱹᱣ ᱫᱟᱲᱮᱭᱟᱜ ᱠᱟᱱ ᱜᱮᱭᱟ᱾ ᱪᱮᱫᱟᱜ ᱥᱮ ᱱᱚᱰᱮ ᱱᱮᱴᱣᱟᱨᱠ ᱥᱟᱹᱦᱤ ᱵᱟᱹᱱᱩᱜᱼᱟ᱾ ᱛᱚ ᱜᱟᱛᱮ ᱠᱚ, ᱛᱚ ᱡᱚᱛᱚ ᱵᱚᱱ ᱱᱟᱯᱟᱭ ᱜᱮᱭᱟ ᱛᱚ? ᱛᱚ ᱛᱮᱦᱮᱧ ᱫᱚ ᱦᱳᱞᱤ ᱟᱨ ᱵᱟᱦᱟ ᱵᱚᱱ ᱢᱟᱱᱟᱣ ᱮᱫᱟ᱾ ᱛᱚ ᱡᱟᱦᱟᱸᱭ ᱡᱟᱦᱟᱸᱭ ᱠᱚᱫᱚ ᱦᱳᱞᱤ ᱵᱚᱱ ᱢᱟᱱᱟᱣ ᱮᱫᱟ ᱦᱟᱸᱜ, ᱟᱨ ᱡᱟᱦᱟᱸᱭ ᱠᱚᱫᱚ ᱟᱵᱚ ᱦᱚᱲ ᱠᱚᱣᱟᱜ ᱫᱚ ᱵᱟᱦᱟ, ᱵᱟᱲᱟᱭ ᱜᱮᱭᱟᱵᱚᱱ, ᱵᱟᱦᱟ ᱵᱚᱱ ᱢᱟᱱᱟᱣᱟ᱾ ᱛᱚ ᱭᱟᱨ, ᱱᱚᱝᱠᱟ ᱤᱧ ᱞᱟᱭᱤᱵᱷ ᱨᱮᱧ ᱦᱤᱡᱩᱜ ᱠᱟᱱ ᱛᱟᱵᱚᱱᱟ, ᱡᱚᱛᱚ ᱦᱚᱲ ᱠᱚ ᱧᱮᱞᱮᱫ ᱛᱟᱵᱚᱱᱟ᱾ ᱛᱚ ᱤᱧ ᱦᱚᱸ ᱛᱷᱚᱲᱟ ᱨᱟᱹᱥᱠᱟᱹ ᱧᱚᱜ ᱤᱧ ᱵᱩᱡᱷᱟᱹᱣ ᱮᱫᱟ᱾ ᱮᱦᱚᱵ ᱫᱤᱱ ᱫᱚ ᱞᱟᱦᱟ ᱧᱚᱜ ᱛᱮᱫᱚ ᱛᱷᱚᱲᱟ ᱢᱚᱛᱞᱚᱵ ᱤᱧ ᱦᱚᱸ ᱫᱩᱠ ᱧᱚᱜ ᱤᱧ ᱟᱹᱭᱠᱟᱹᱣᱮᱫ ᱠᱟᱱ ᱛᱟᱦᱮᱱᱟ᱾ ᱤᱧ ᱢᱮᱱᱮᱫ ᱠᱟᱱ ᱛᱟᱦᱮᱱᱟ, ᱚᱠᱚᱭ ᱦᱟᱸᱜ ᱤᱧ ᱞᱟᱭᱤᱵᱷ ᱨᱮᱧ ᱦᱤᱡᱩᱜ ᱠᱷᱟᱡ ᱠᱚ ᱵᱟᱲᱟᱭ ᱧᱮᱞ ᱵᱟᱲᱟᱧᱟ ᱥᱮ ᱵᱟᱝ᱾ ᱟᱨ ᱢᱚᱛᱞᱚᱵ ᱠᱤ ᱪᱮᱱᱮᱞ ᱨᱮ ᱱᱚᱝᱠᱟ ᱤᱧ ᱵᱟᱹᱧ ᱦᱤᱡᱩᱜ ᱠᱟᱱᱟ ᱥᱮ ᱵᱟᱝ, ᱛᱚ ᱪᱮᱱᱮᱞ ᱠᱚ ᱯᱩᱨᱟᱹ ᱡᱤᱨᱟᱹᱣ ᱪᱟᱵᱟᱣ ᱠᱟᱱᱟ᱾ ᱛᱚ ᱚᱱᱟ ᱤᱭᱟᱹ ᱛᱮᱜᱮ ᱤᱧ ᱦᱩᱫᱤᱥ ᱮᱫᱟ ᱵᱚᱞᱮ ᱪᱚᱞᱚ ᱟᱪᱪᱷᱟ ᱞᱟᱭᱤᱵᱷ ᱨᱮᱜᱮᱧ ᱦᱤᱡᱩᱜᱼᱟ᱾ ᱛᱷᱚᱲᱟ ᱫᱤᱱ ᱫᱚ ᱞᱟᱭᱤᱵᱷ ᱨᱮᱜᱮ ᱦᱤᱡᱩᱜ ᱦᱩᱭᱩᱜ ᱜᱮᱭᱟ, ᱟᱨ ᱵᱟᱝ ᱦᱮᱡ ᱞᱮᱱᱠᱷᱟᱡ ᱫᱚ ᱵᱟᱝ ᱦᱩᱭᱩᱜᱼᱟ᱾ ᱛᱚ ᱚᱱᱟ ᱤᱭᱟᱹ ᱛᱮᱜᱮ ᱞᱟᱭᱤᱵᱷ ᱦᱤᱡᱩᱜ ᱨᱮᱭᱟᱜ ᱠᱟᱨᱚᱱ ᱫᱚ, ᱟᱨ ᱞᱟᱭᱤᱵᱷ ᱫᱚ ᱦᱤᱡᱩᱜ ᱡᱟᱹᱨᱩᱲᱤ ᱠᱟᱱ ᱜᱮᱭᱟ᱾ ᱟᱨ ᱪᱮᱫ ᱵᱚᱱ ᱢᱮᱱᱟ, ᱛᱚ ᱠᱷᱚᱵᱚᱨ ᱠᱚ ᱞᱟᱹᱭ ᱛᱟᱵᱚᱱ ᱯᱮ᱾ ᱟᱨ ᱱᱟᱣᱟ ᱥᱮᱨᱮᱧ ᱤᱱᱛᱮᱡᱟᱨ ᱛᱟᱵᱚᱱ ᱯᱮ᱾ ᱱᱟᱣᱟ ᱥᱮᱨᱮᱧ ᱟᱹᱜᱩᱭ ᱦᱩᱭᱩᱜ ᱠᱟᱱᱟ ᱦᱟᱸᱜ ᱩᱥᱟᱹᱨᱟ ᱧᱚᱜ ᱜᱮ᱾ ᱛᱚ ᱟᱹᱰᱤ ᱩᱥᱟᱹᱨᱟ ᱫᱚ ᱵᱟᱝ, ᱠᱤᱪᱷᱩ ᱜᱟᱱ ᱴᱟᱭᱤᱢ ᱫᱚ ᱞᱟᱜᱟᱜ ᱜᱮᱭᱟ ᱦᱟᱸᱜ᱾ ᱛᱟᱨᱯᱚᱨ ᱱᱟᱣᱟ ᱥᱮᱨᱮᱧ ᱵᱮᱱᱟᱣ ᱠᱚᱨᱮ ᱫᱚ ᱦᱚᱸ ᱛᱚ ᱥᱚᱢᱚᱭ ᱫᱚ ᱞᱟᱜᱟᱜ ᱜᱮᱭᱟ᱾ ᱛᱚ ᱟᱯᱮ ᱠᱚ ᱞᱟᱹᱭ ᱛᱟᱵᱚᱱ ᱯᱮ ᱪᱮᱫ ᱞᱮᱠᱟᱱᱟᱜ ᱥᱮᱨᱮᱧ ᱛᱷᱚᱲᱟ ᱢᱚᱡᱽ ᱧᱚᱜ ᱟᱹᱭᱠᱟᱹᱜᱼᱟ᱾ ᱱᱮᱛᱟᱨ ᱫᱚ ᱵᱟᱯᱞᱟ ᱥᱤᱡᱤᱱ ᱦᱚᱸ ᱠᱟᱱᱟ᱾ ᱛᱚ ᱪᱮᱴ ᱛᱟᱵᱚᱱ ᱯᱮ, ᱪᱮᱴ ᱨᱮ ᱞᱟᱹᱭ ᱛᱟᱵᱚᱱ ᱯᱮ ᱪᱮᱫ ᱞᱮᱠᱟᱱᱟᱜ ᱥᱮᱨᱮᱧ ᱦᱤᱡᱩᱜ ᱡᱟᱹᱨᱩᱲ, ᱪᱮᱫ ᱞᱮᱠᱟᱱᱟᱜ ᱥᱮᱨᱮᱧ ᱢᱚᱡᱟ ᱟᱹᱭᱠᱟᱹᱜ ᱛᱟᱵᱚᱱᱟ᱾ ᱪᱮᱫᱟᱜ ᱮᱱᱛᱮ ᱟᱭᱢᱟ ᱨᱚᱠᱚᱢ, ᱟᱭᱢᱟ ᱞᱮᱠᱟᱱ ᱦᱚᱲᱟᱜ ᱰᱤᱢᱟᱱᱰ ᱛᱟᱦᱮᱱᱟ᱾ ᱚᱠᱚᱭ ᱫᱚ ᱥᱮᱰ ᱥᱚᱝ ᱮ ᱟᱸᱡᱚᱢᱟ, ᱚᱠᱚᱭ ᱫᱚ ᱦᱟᱸᱜ ᱛᱷᱚᱲᱟ ᱨᱳᱢᱟᱱᱴᱤᱠ ᱥᱮᱨᱮᱧ, ᱚᱠᱚᱭ ᱫᱚ ᱟᱭᱢᱟ ᱨᱚᱠᱚᱢ ᱥᱮᱨᱮᱧ, ᱟᱭᱢᱟ ᱞᱮᱠᱟᱱ ᱦᱚᱲ ᱡᱩᱫᱟᱹ ᱡᱩᱫᱟᱹ ᱵᱚᱱ ᱟᱸᱡᱚᱢ ᱥᱟᱱᱟ ᱵᱚᱱᱟ᱾ ᱛᱚ ᱪᱮᱫ ᱞᱮᱠᱟᱱᱟᱜ ᱡᱚᱛᱚ ᱠᱷᱚᱱ ᱡᱟᱹᱥᱛᱤ ᱰᱤᱢᱟᱱᱰ ᱦᱮᱱᱟᱜ ᱛᱟᱵᱚᱱᱟ, ᱛᱚ ᱚᱱᱟ ᱵᱟᱨᱮ ᱛᱮᱦᱚᱸ ᱤᱧ ᱵᱟᱰᱟᱭ ᱫᱚ ᱥᱟᱱᱟᱭᱮᱫᱤᱧ ᱜᱮᱭᱟ᱾ ᱡᱚᱛᱚ ᱠᱷᱚᱱ ᱡᱟᱹᱥᱛᱤ᱾ ᱛᱚ ᱟᱯᱮᱭᱟᱜ ᱰᱤᱢᱟᱱᱰ ᱨᱮᱜᱮ ᱥᱮᱨᱮᱧ ᱫᱚ ᱦᱟᱸᱜ ᱱᱤᱛᱚᱜ ᱫᱚ ᱵᱮᱱᱟᱣ ᱛᱟᱵᱚᱱᱟ᱾ ᱛᱚ ᱥᱮᱨᱮᱧ ᱠᱚᱫᱚ ᱪᱮᱫ ᱥᱴᱟᱭᱤᱞ ᱨᱮᱵᱚᱱ ᱟᱹᱜᱩᱭ, ᱪᱮᱫ ᱥᱴᱟᱭᱤᱞ ᱨᱮᱵᱚᱱ ᱟᱸᱡᱚᱢ ᱥᱟᱱᱟᱭᱮᱫ ᱵᱚᱱᱟ ᱡᱚᱛᱚ ᱠᱷᱚᱱ ᱡᱟᱹᱥᱛᱤ, ᱛᱚ ᱚᱱᱟ ᱥᱴᱟᱭᱤᱞ ᱜᱮᱵᱚᱱ ᱵᱮᱱᱟᱣᱟ᱾ ᱛᱷᱚᱲᱟ ᱟᱯᱮ ᱠᱚᱣᱟᱜ ᱰᱤᱢᱟᱱᱰ ᱦᱚᱸ ᱦᱩᱭᱩᱜ ᱡᱟᱹᱨᱩᱲ ᱜᱮ, ᱟᱯᱮ ᱠᱚᱣᱟᱜ ᱰᱤᱢᱟᱱᱰ ᱦᱚᱸ ᱤᱧ ᱵᱟᱲᱟᱭ ᱡᱟᱹᱨᱩᱲ ᱜᱮ᱾ ᱟᱨ ᱧᱮᱞ ᱠᱟᱜ ᱛᱟᱵᱚᱱ ᱜᱮᱭᱟ ᱯᱮ ᱟᱹᱰᱤ ᱫᱤᱱ ᱠᱷᱚᱡ ᱜᱮ ᱟᱵᱚᱣᱟᱜ ᱪᱮᱱᱮᱞ ᱨᱮ ᱦᱟᱸᱜ ᱚᱱᱟ ᱴᱨᱮᱰᱤᱥᱚᱱᱟᱞ ᱥᱚᱝ ᱫᱚ ᱟᱹᱰᱤ ᱠᱚᱢ ᱜᱮ ᱛᱟᱵᱚᱱᱟ᱾ ᱛᱚ ᱴᱨᱮᱰᱤᱥᱚᱱᱟᱞ ᱥᱚᱝ ᱫᱚ ᱱᱮᱛᱟᱨ ᱦᱟᱸᱜ ᱯᱟᱛᱟ ᱱᱟᱹᱭ ᱟᱯᱮ ᱯᱮ ᱠᱩᱥᱤᱭᱟᱜ ᱛᱟᱵᱚᱱᱟ, ᱥᱟᱯᱳᱨᱴ ᱯᱮ ᱮᱢᱚᱜᱼᱟ ᱥᱮ ᱵᱟᱝ? ᱥᱮ ᱴᱨᱮᱰᱤᱥᱚᱱᱟᱞ ᱥᱚᱝ ᱢᱚᱛᱞᱚᱵ ᱫᱚ ᱡᱮᱭᱥᱮ ᱠᱤ ᱫᱩᱢᱠᱟᱹ ᱥᱴᱟᱭᱤᱞ ᱨᱮᱭᱟᱜ ᱥᱮᱨᱮᱧ᱾ ᱛᱚ ᱫᱩᱢᱠᱟᱹ ᱡᱮᱞᱟ ᱥᱴᱟᱭᱤᱞ ᱢᱟ ᱥᱮᱨᱮᱧ ᱯᱮ ᱵᱟᱲᱟᱭ ᱜᱮᱭᱟ, ᱛᱷᱚᱲᱟ ᱛᱩᱢᱫᱟᱜ ᱴᱟᱭᱤᱯ ᱛᱟᱦᱮᱱᱟ᱾ ᱛᱚ ᱛᱩᱢᱫᱟᱜ ᱢᱮᱥᱟᱞ ᱥᱮᱨᱮᱧ ᱢᱚᱡᱟ ᱟᱹᱭᱠᱟᱹᱜ ᱛᱟᱵᱚᱱᱟ ᱥᱮ ᱛᱷᱚᱲᱟ ᱢᱚᱛᱞᱚᱵ ᱠᱤ ᱱᱟᱭᱟ ᱢᱚᱰᱟᱨᱱ ᱥᱴᱟᱭᱤᱞ ᱨᱮᱭᱟᱜ ᱥᱮᱨᱮᱧ᱾ ᱟᱨ ᱞᱟᱹᱭ ᱯᱮ, ᱢᱚᱰᱟᱨᱱ ᱥᱴᱟᱭᱤᱞ ᱥᱮᱨᱮᱧ ᱥᱮ ᱛᱩᱢᱫᱟᱜ ᱥᱴᱟᱭᱤᱞ ᱥᱮᱨᱮᱧ ᱵᱮᱱᱟᱣ ᱡᱟᱹᱨᱩᱲ? ᱟᱯᱮ ᱠᱚᱣᱟᱜ ᱰᱤᱢᱟᱱᱰ ᱟᱨ ᱟᱯᱮ ᱛᱷᱨᱩ ᱛᱮᱜᱮ ᱤᱧᱟᱹᱜ ᱦᱚᱸ, ᱢᱚᱛᱞᱚᱵ ᱠᱤ, ᱟᱵᱚᱣᱟᱜ ᱯᱷᱮᱢᱮᱞᱤ ᱤᱱᱟᱹᱜ ᱞᱟᱹᱴᱩ ᱠᱟᱱᱟ ᱛᱚ, ᱡᱚᱛᱚ ᱦᱚᱲᱟᱜ ᱜᱚᱲᱚ ᱛᱮᱜᱮ᱾ ᱛᱚ ᱟᱯᱮ ᱠᱚᱣᱟᱜ ᱥᱟᱯᱳᱨᱴ, ᱛᱚ ᱟᱯᱮ ᱠᱚ ᱪᱮᱫ ᱯᱮ ᱰᱤᱢᱟᱱᱰ ᱦᱟᱸᱜ, ᱚᱱᱟ ᱥᱴᱟᱭᱤᱞ ᱛᱮᱜᱮ ᱵᱮᱱᱟᱣ ᱦᱩᱭᱩᱜᱼᱟ᱾ ᱛᱚᱵᱮ ᱟᱯᱮ ᱞᱟᱹᱭ ᱯᱮ, ᱪᱮᱫ ᱞᱮᱠᱟᱱᱟᱜ ᱥᱴᱟᱭᱤᱞ ᱯᱮ ᱠᱷᱚᱡᱚᱜ ᱠᱟᱱ ᱛᱟᱵᱚᱱᱟ ᱟᱨ ᱪᱮᱫ ᱞᱮᱠᱟᱱᱟᱜ ᱰᱤᱢᱟᱱᱰ ᱟᱯᱮᱭᱟᱜ ᱦᱮᱱᱟᱜ ᱛᱟᱵᱚᱱᱟ, ᱚᱠᱟᱴᱟᱜ ᱥᱴᱟᱭᱤᱞ ᱨᱮᱭᱟᱜ ᱥᱮᱨᱮᱧ᱾ ᱩᱱᱟᱹᱜ ᱯᱷᱟᱞᱛᱩ ᱢᱟᱪᱷᱟ ᱥᱮᱨᱮᱧ ᱦᱚᱸ ᱫᱚ ᱵᱟᱵᱚᱱ ᱵᱮᱱᱟᱣᱟ ᱦᱟᱸᱜ᱾ ᱛᱚ ᱢᱤᱫ ᱵᱟᱨ ᱥᱮᱨᱮᱧ ᱵᱚᱱ ᱧᱮᱞᱮᱫ ᱠᱟᱱ ᱜᱮᱭᱟ, ᱟᱹᱰᱤ ᱡᱩᱫᱟᱹ ᱡᱩᱫᱟᱹ ᱠᱚ ᱵᱮᱱᱟᱣ ᱮᱫᱟ᱾ ᱡᱩᱫᱟᱹ ᱢᱚᱛᱞᱚᱵ ᱫᱚ ᱵᱟᱝ, ᱛᱷᱚᱲᱟ ᱚᱥᱞᱤᱞᱛᱟ ᱴᱟᱭᱤᱯ᱾ ᱛᱚ ᱤᱧᱟᱹᱜ ᱢᱮᱱ ᱫᱚᱦᱚ ᱠᱟᱱᱟ, ᱚᱥᱞᱤᱞᱛᱟ ᱴᱟᱭᱤᱯ ᱫᱚ ᱵᱟᱵᱚᱱ ᱵᱮᱱᱟᱣᱟ᱾ ᱪᱮᱫᱟᱜ ᱥᱮ ᱚᱱᱠᱟ ᱡᱚᱛᱚ ᱦᱚᱲ ᱫᱚ ᱵᱟᱵᱚᱱ ᱠᱩᱥᱤᱭᱟᱜᱼᱟ ᱛᱚ᱾ ᱛᱚ ᱟᱫᱚ ᱤᱧᱟᱹᱜ ᱢᱮᱱ ᱫᱚ ᱠᱟᱱᱟ ᱵᱚᱞᱮ, ᱡᱚᱛᱚ ᱦᱚᱲ ᱡᱮᱢᱚᱱ ᱵᱚᱱ ᱠᱩᱥᱤᱜᱼᱟ, ᱡᱚᱛᱚ ᱦᱚᱲ ᱡᱮᱢᱚᱱ ᱵᱚᱱ ᱨᱟᱹᱥᱠᱟᱹᱜ᱾ ᱟᱨ ᱰᱤᱡᱮ ᱠᱚᱨᱮ, ᱵᱟᱯᱞᱟ ᱠᱚᱨᱮ ᱡᱮᱢᱚᱱ ᱡᱮᱢᱚᱱ ᱛᱷᱚᱲᱟ ᱵᱚᱱ ᱰᱟᱱᱥ, ᱥᱮ ᱰᱟᱱᱥ ᱥᱴᱟᱭᱤᱞ ᱫᱚ ᱵᱟᱝ, ᱪᱮᱫ ᱥᱴᱟᱭᱤᱞ, ᱚᱱᱟ ᱦᱚᱸ ᱞᱟᱹᱭ ᱛᱟᱵᱚᱱ ᱯᱮ, ᱥᱮ ᱵᱮᱣᱟᱯᱷᱟᱭ ᱣᱟᱞᱟ ᱥᱮᱨᱮᱧ᱾ ᱱᱮᱛᱟᱨ ᱢᱟ ᱟᱹᱰᱤ ᱡᱟᱹᱥᱛᱤ ᱜᱮ ᱵᱮᱣᱟᱯᱷᱟᱭ ᱫᱷᱳᱠᱟ ᱥᱴᱟᱭᱤᱞ ᱦᱚᱸ ᱪᱟᱞᱟᱜ ᱠᱟᱱ ᱜᱮᱭᱟ᱾ ᱛᱚ ᱚᱱᱠᱟᱱᱟᱜ ᱟᱯᱮ ᱰᱤᱢᱟᱱᱰ ᱮᱫ ᱠᱟᱱ ᱠᱷᱟᱡ ᱫᱚ ᱚᱱᱠᱟᱱᱟᱜ ᱦᱚᱸ ᱩᱰᱩᱝ ᱦᱩᱭᱩᱜᱼᱟ᱾ ᱪᱮᱫᱟᱜ ᱥᱮ ᱱᱤᱭᱟᱹ ᱡᱩᱜᱽ ᱨᱮᱫᱚ ᱦᱟᱸᱜ, ᱱᱤᱭᱟᱹ ᱥᱤᱡᱮᱱ ᱨᱮᱫᱚ ᱡᱚᱛᱚ ᱠᱷᱚᱡ ᱡᱟᱹᱥᱛᱤ ᱵᱚᱱ ᱧᱮᱞᱮᱫ ᱠᱟᱱ ᱜᱮᱭᱟ, ᱡᱚᱛᱚ ᱦᱚᱲ ᱜᱮ ᱛᱷᱚᱲᱟ ᱢᱚᱛᱞᱚᱵ ᱠᱤ ᱫᱷᱳᱠᱟ ᱴᱟᱭᱤᱯ ᱜᱮ ᱟᱹᱰᱤ ᱡᱟᱹᱥᱛᱤ ᱫᱚ ᱠᱚᱲᱟ ᱠᱚᱵᱚᱱ ᱠᱩᱥᱤᱭᱟᱜ ᱠᱟᱱᱟ ᱯᱟᱥᱮᱡ, ᱥᱮ ᱚᱱᱠᱟ ᱚᱱᱟ ᱨᱤᱭᱮᱞ ᱡᱤᱱᱫᱮᱜᱤ ᱫᱚ ᱚᱱᱠᱟ ᱵᱚᱱ ᱵᱤᱛᱟᱹᱣ ᱮᱫᱟ᱾ ᱛᱚ ᱪᱮᱫ ᱚᱱᱠᱟᱱᱟᱜ ᱥᱴᱟᱭᱤᱞ ᱵᱚᱱ ᱩᱰᱩᱝ ᱡᱟᱹᱨᱩᱲ? ᱛᱚ ᱟᱯᱮ ᱠᱚ ᱞᱟᱹᱭ ᱯᱮ, ᱛᱤᱱᱟᱹᱜ ᱦᱚᱲ ᱯᱮ ᱥᱟᱯᱳᱨᱴᱟᱜ ᱠᱟᱱᱟ, ᱢᱚᱛᱞᱚᱵ ᱫᱷᱳᱠᱟ ᱥᱴᱟᱭᱤᱞ ᱨᱮᱭᱟᱜ, ᱱᱚᱣᱟ ᱥᱮᱰ ᱴᱟᱭᱤᱯ ᱨᱮᱭᱟᱜ ᱦᱚᱸ᱾ ᱵᱟᱠᱷᱟᱡ ᱫᱚ ᱚᱱᱟ ᱥᱮᱰ ᱴᱟᱭᱤᱯ ᱨᱮᱭᱟᱜ ᱵᱚᱱ ᱟᱹᱜᱩᱭᱟ᱾ ᱯᱟᱥᱮᱡ ᱚᱱᱠᱟᱱᱟᱜ ᱥᱮᱨᱮᱧ ᱦᱚᱸ ᱟᱹᱰᱤ ᱛᱟᱜᱽᱲᱟ ᱢᱤᱫᱴᱮᱡ ᱦᱩᱫᱤᱥ ᱠᱟᱜ ᱛᱟᱵᱚᱱᱟ᱾ ᱛᱚ ᱥᱟᱭᱟᱫ ᱯᱟᱥᱮᱡ ᱚᱱᱟ ᱥᱮᱨᱮᱧ ᱵᱚᱱ ᱵᱮᱱᱟᱣ ᱞᱮᱠᱷᱟᱡ ᱠᱟᱯᱷᱤ ᱢᱚᱡᱽ ᱟᱨ ᱛᱷᱚᱲᱟ ᱨᱟᱹᱥᱠᱟᱹ ᱯᱮ ᱵᱩᱡᱷᱟᱹᱣᱟ᱾ ᱟᱨ ᱢᱚᱛᱞᱚᱵ ᱠᱤ ᱤᱧᱟᱹᱜ ᱢᱮᱱ ᱟᱫᱷᱟᱨ ᱛᱮᱫᱚ ᱟᱹᱰᱤ ᱢᱚᱡᱽ ᱦᱩᱫᱤᱥ ᱠᱟᱹᱫᱟᱹᱧ ᱟᱨ ᱯᱮ ᱠᱩᱥᱤ ᱛᱟᱵᱚᱱᱟ᱾ ᱛᱚ ᱟᱯᱮ ᱞᱟᱹᱭ ᱯᱮ ᱚᱠᱟ ᱴᱟᱭᱤᱯ ᱨᱮᱭᱟᱜ ᱰᱤᱢᱟᱱᱰ ᱟᱨ ᱚᱠᱟ ᱴᱟᱭᱤᱯ ᱨᱮᱭᱟᱜ ᱢᱮᱱ ᱠᱟᱱᱟ᱾ ᱥᱮᱰ ᱥᱚᱝ ᱡᱟᱹᱨᱩᱲᱟ, ᱥᱮᱰ ᱥᱚᱝ ᱴᱟᱭᱤᱯ ᱵᱚᱱ ᱵᱮᱱᱟᱣ ᱥᱮ ᱢᱚᱰᱟᱨᱱ ᱥᱴᱟᱭᱤᱞ, ᱛᱷᱚᱲᱟ ᱰᱟᱱᱥ ᱴᱟᱭᱤᱯ? ᱵᱟᱲᱟᱭ ᱜᱮᱭᱟᱵᱚᱱ ᱟᱵᱚᱣᱟᱜ ᱪᱮᱱᱮᱞ ᱨᱮᱢᱟ ᱩᱱᱟᱹᱜ ᱰᱟᱱᱥ ᱥᱴᱟᱭᱤᱞ ᱦᱚᱸ ᱵᱟᱹᱱᱩᱜᱼᱟ, ᱛᱷᱚᱲᱟ ᱛᱷᱚᱲᱟ ᱵᱚᱱ ᱰᱟᱱᱥ ᱵᱚᱱ ᱵᱟᱲᱟᱭᱟ ᱛᱚ᱾ ᱩᱱᱟᱹᱜ ᱠᱷᱟᱛᱟᱨᱱᱟᱠ ᱥᱴᱟᱭᱤᱞ ᱰᱟᱱᱥ ᱟᱹᱰᱤ ᱟᱭᱢᱟ ᱫᱤᱱ ᱠᱷᱚᱡ ᱜᱮ ᱚᱱᱠᱟ ᱵᱟᱹᱱᱩᱜ ᱠᱟᱜ ᱛᱟᱵᱚᱱᱟ ᱵᱷᱤᱰᱤᱭᱳ ᱨᱮ᱾ ᱛᱚ ᱡᱟᱦᱟᱸ ᱞᱮᱠᱟ ᱵᱚᱱ ᱵᱟᱰᱟᱭ ᱤᱱᱠᱟ ᱜᱮ ᱵᱚᱱ ᱵᱮᱱᱟᱣᱟ᱾ ᱟᱨ ᱞᱟᱭᱤᱵᱷ ᱨᱮ ᱱᱚᱝᱠᱟ ᱵᱚᱱ ᱦᱤᱡᱩᱜ ᱠᱟᱱᱟ, ᱤᱧᱤᱧ ᱦᱤᱡᱩᱜ ᱠᱟᱱᱟ, ᱛᱚ ᱧᱮᱞᱮᱫ ᱵᱚᱱᱟᱹᱧ ᱡᱚᱛᱚ ᱦᱚᱲ ᱜᱮ ᱴᱷᱤᱠ ᱜᱮ ᱱᱚᱝᱠᱟ ᱯᱮ ᱦᱤᱡᱩᱜ ᱠᱟᱱ ᱛᱟᱵᱚᱱ ᱜᱮᱭᱟ, ᱧᱮᱞᱮᱫ ᱠᱟᱱ ᱜᱮᱭᱟ ᱵᱚᱱ᱾ ᱛᱚ ᱡᱟᱹᱥᱛᱤ ᱫᱤᱱ ᱢᱟ ᱦᱟᱸᱜ ᱤᱧ ᱱᱚᱝᱠᱟ ᱞᱟᱭᱤᱵᱷ ᱨᱮ ᱵᱟᱹᱧ ᱦᱮᱡ ᱠᱟᱱ ᱛᱟᱵᱚᱱᱟ, 5-6 ᱫᱤᱱ ᱜᱮ᱾ ᱛᱚ ᱟᱯᱮ ᱠᱚᱦᱚᱸ ᱱᱚᱝᱠᱟ ᱞᱟᱭᱤᱵᱷ ᱨᱮ ᱧᱮᱞᱮᱫ ᱯᱮᱭᱟᱹᱧ ᱵᱚᱞᱮ ᱦᱤᱡᱩᱜ ᱠᱟᱱ ᱜᱮᱭᱟ ᱯᱮ᱾ ᱟᱹᱰᱤ ᱟᱭᱢᱟ ᱫᱤᱱ ᱞᱟᱦᱟ ᱫᱚ ᱱᱚᱣᱟ ᱡᱤᱱᱤᱥ ᱤᱧ ᱦᱩᱫᱤᱥᱮᱫ ᱠᱟᱱ ᱛᱟᱦᱮᱱᱟ, ᱯᱟᱥᱮᱡ ᱢᱚᱛᱞᱚᱵ ᱠᱤ ᱵᱷᱤᱰᱤᱭᱳᱧ ᱟᱹᱜᱩ ᱞᱮᱠᱷᱟᱡ ᱵᱷᱤᱰᱤᱭᱳ ᱦᱟᱸᱜ ᱯᱟᱥᱮᱡ ᱠᱚ ᱵᱟᱲᱟᱭ ᱪᱟᱞᱟᱜᱼᱟ ᱥᱮ ᱵᱟᱝ᱾ ᱪᱮᱫᱟᱜ ᱥᱮ ᱱᱚᱝᱠᱟ ᱠᱚᱱᱴᱤᱱᱤᱭᱩ ᱵᱟᱵᱚᱱ ᱧᱮᱞ ᱵᱟᱲᱟᱭᱮᱫᱟ ᱛᱚ, ᱟᱨ ᱪᱮᱱᱮᱞ ᱨᱮ ᱡᱟᱦᱟᱸ YT studio ᱨᱤᱧ ᱪᱮᱠ ᱵᱟᱲᱟᱭᱮᱫᱟ, ᱛᱚ ᱟᱹᱰᱤ ᱠᱚᱢ ᱜᱮ ᱵᱷᱤᱭᱩ ᱦᱤᱡᱩᱜ ᱠᱟᱱᱟ ᱫᱤᱱ ᱨᱮ᱾ भाई, जल्दी जाओ, पूरा डैमेज है। ᱛᱚ ᱚᱱᱟ ᱤᱭᱟᱹ ᱛᱮᱜᱮᱧ ᱢᱮᱱᱫᱟ, ᱟᱪᱪᱷᱟ ᱪᱚᱞᱚ ᱞᱟᱭᱤᱵᱷ ᱵᱚᱱ ᱦᱤᱡᱩᱜ ᱟᱨ ᱡᱚᱛᱚ ᱦᱚᱲ ᱵᱚᱱ ᱮᱠᱴᱤᱵᱷᱚᱜ᱾ ᱟᱨ ᱪᱮᱱᱮᱞ ᱨᱮ ᱡᱟᱦᱟᱸᱭ ᱠᱚ ᱦᱚᱸ ᱵᱚᱱ ᱱᱟᱣᱟ ᱱᱟᱣᱟ ᱜᱮ ᱠᱷᱟᱡ ᱫᱚᱵᱚᱱ ᱡᱚᱲᱟᱜ, ᱪᱮᱫᱟᱜ ᱮᱱᱛᱮ ᱟᱨᱦᱚᱸ ᱡᱮᱢᱚᱱ ᱵᱚᱱ ᱵᱟᱹᱲᱛᱤᱜ ᱤᱱᱟᱹᱜ ᱠᱷᱚᱡ᱾ ᱛᱚ ᱛᱷᱚᱲᱟ ᱛᱷᱚᱲᱟ ᱛᱮᱜᱮ ᱱᱚᱝᱠᱟ ᱵᱚᱱ ᱡᱟᱹᱥᱛᱤᱜᱼᱟ ᱦᱟᱸᱜ, ᱵᱟᱹᱭ ᱵᱟᱹᱭ ᱛᱮᱜᱮ᱾ ᱪᱮᱫᱟᱜ ᱮᱱᱛᱮ ᱵᱟᱲᱟᱭ ᱜᱮᱵᱚᱱ ᱢᱤᱫ ᱫᱤᱱ ᱨᱮᱫᱚ ᱡᱟᱦᱟᱱᱟᱜ ᱡᱤᱱᱤᱥ ᱵᱟᱝ ᱦᱩᱭᱩᱜᱼᱟ, ᱛᱷᱚᱲᱟ ᱛᱷᱚᱲᱟ ᱛᱮᱜᱮ ᱦᱩᱭᱩᱜᱼᱟ᱾ ᱟᱨ ᱛᱷᱚᱲᱟ ᱛᱷᱚᱲᱟ ᱛᱮᱜᱮ ᱠᱟᱹᱢᱤ ᱞᱟᱦᱟ ᱥᱮᱫ ᱵᱚᱱ ᱞᱟᱦᱟ ᱤᱫᱤᱭᱟ᱾ ᱛᱚ ᱥᱮᱨᱮᱧ ᱢᱟ ᱚᱱᱮ ᱚᱱᱠᱟᱧ ᱢᱮᱱ ᱠᱮᱫ ᱛᱟᱵᱚᱱ, ᱛᱚ ᱟᱯᱮ ᱪᱮᱴ ᱵᱟᱯᱮ ᱪᱮᱴ ᱮᱫᱟ, ᱚᱠᱟ ᱞᱮᱠᱟᱱᱟᱜ ᱥᱮᱨᱮᱧ ᱰᱤᱢᱟᱱᱰ ᱵᱟᱯᱮ ᱰᱤᱢᱟᱱᱰ ᱮᱫ ᱛᱟᱵᱚᱱᱟ, ᱞᱟᱹᱭ ᱵᱟᱯᱮ ᱞᱟᱹᱭ ᱮᱫᱟ᱾ ᱛᱚ ᱜᱟᱞᱢᱟᱨᱟᱜ ᱛᱟᱵᱚᱱ ᱯᱮ, ᱞᱟᱹᱭ ᱛᱟᱵᱚᱱ ᱯᱮ, ᱨᱚᱯᱚᱲ ᱨᱮᱭᱟᱜ ᱠᱩᱨᱩᱢᱩᱴᱩᱭ ᱛᱟᱵᱚᱱ ᱯᱮ᱾ ᱢᱤᱫ ᱦᱚᱲ ᱦᱚᱸ ᱪᱮᱫ ᱦᱚᱸ ᱵᱟᱯᱮ ᱢᱮᱱᱫᱟ, ᱚᱠᱟ ᱴᱟᱭᱤᱯ ᱨᱮᱭᱟᱜ ᱥᱮᱨᱮᱧ ᱦᱩᱭᱩᱜ ᱡᱟᱹᱨᱩᱲ᱾ ᱛᱚ ᱭᱟᱨ, ᱟᱯᱮ ᱵᱟᱯᱮ ᱞᱟᱹᱭ ᱠᱷᱟᱡ ᱫᱚ ᱮᱱᱛᱮᱫ ᱢᱚᱡᱟ ᱵᱟᱝ ᱟᱹᱭᱠᱟᱹᱜ ᱛᱚ᱾ ᱛᱚ ᱯᱩᱡᱟ ᱢᱟᱱᱰᱤ ᱪᱮᱫ ᱢᱮᱱᱫᱟ? ᱛᱚ ᱟᱢ ᱦᱚᱸ ᱢᱤᱫᱴᱮᱡ ᱠᱚᱢᱮᱱᱴ ᱵᱟᱢ, ᱪᱮᱴ ᱫᱚᱢ ᱪᱮᱴᱮᱫ ᱠᱟᱱ ᱜᱮᱭᱟ, ᱛᱚ ᱦᱟᱸᱜ ᱡᱟᱦᱟᱱᱟᱜ ᱠᱟᱛᱷᱟ ᱵᱟᱢ ᱨᱚᱲ ᱦᱚᱪᱚᱭᱮᱫ ᱠᱟᱱ ᱛᱟᱵᱚᱱᱟ, ᱛᱚ ᱞᱟᱹᱭ ᱛᱟᱵᱚᱱ ᱢᱮ᱾ ᱟᱢ ᱠᱩᱞᱤ ᱨᱮᱭᱟᱜ ᱯᱟᱥᱮᱡ ᱮᱢ ᱢᱮᱱᱮᱫ ᱠᱟᱱ ᱜᱮᱭᱟ, ᱛᱚ ᱡᱟᱦᱟᱱᱟᱜ ᱠᱩᱞᱤᱧ ᱛᱟᱵᱚᱱ ᱢᱮ᱾ ᱠᱩᱞᱤ ᱫᱚ ᱡᱟᱹᱨᱩᱲ ᱜᱮᱭᱟ, ᱟᱨ ᱠᱩᱞᱤ ᱛᱮᱫᱚ ᱡᱟᱦᱟᱱ ᱵᱟᱹᱲᱤᱡ ᱫᱚ ᱵᱟᱝ ᱠᱟᱱᱟ᱾ ᱛᱚ ᱱᱚᱰᱮ ᱦᱟᱸᱜ ᱱᱮᱴᱣᱟᱨᱠ ᱩᱱᱟᱹᱜ ᱢᱚᱡᱽ ᱛᱮ ᱵᱟᱹᱱᱩᱜ ᱠᱟᱫᱟ, ᱟᱫᱚ ᱚᱱᱟ ᱤᱭᱟᱹᱛᱮ ᱯᱟᱥᱮᱡ ᱯᱟᱛᱟ ᱱᱟᱦᱤ, ᱢᱚᱛᱞᱚᱵ ᱠᱤ ᱤᱱᱟᱹᱜ ᱢᱚᱡᱽ ᱧᱮᱞᱚᱜ ᱠᱟᱱᱟ ᱥᱮ ᱵᱟᱝ, ᱛᱷᱚᱲᱟ ᱫᱷᱩᱸᱫᱽᱞᱟ ᱫᱷᱩᱸᱫᱽᱞᱟ ᱦᱟᱸᱜ ᱧᱮᱞᱚᱜ ᱠᱟᱱᱟ ᱥᱮ ᱪᱮᱫ᱾ ᱱᱮᱴᱣᱟᱨᱠ ᱢᱚᱡᱽ ᱵᱟᱹᱱᱩᱜ ᱛᱚ, ᱟᱨ ᱞᱟᱭᱤᱴ ᱨᱮᱭᱟᱜ ᱦᱚᱸ ᱯᱨᱚᱵᱞᱮᱢ ᱢᱮᱱᱟᱜ ᱜᱮᱭᱟ᱾ ᱞᱟᱭᱤᱴ ᱨᱮᱭᱟᱜ ᱦᱚᱸ ᱠᱟᱹᱢᱤ ᱵᱚᱦᱩᱛ ᱡᱟᱫᱟ ᱢᱮᱱᱟᱜᱼᱟ, ᱞᱟᱭᱤᱴ ᱚᱱᱠᱟ ᱵᱟᱹᱱᱩᱜ ᱠᱟᱫᱟ ᱱᱚᱰᱮ᱾ ᱛᱚ ᱥᱟᱭᱟᱫ ᱯᱟᱥᱮᱡ ᱤᱱᱟᱹᱜ ᱢᱚᱡᱽ ᱵᱟᱝ ᱧᱮᱞᱚᱜ ᱠᱟᱱᱟ᱾ ᱯᱮ ᱧᱮᱞ ᱫᱟᱲᱮᱭᱟᱜ ᱠᱟᱱᱟ, ᱱᱚᱣᱟ ᱞᱟᱭᱤᱴ ᱨᱮᱭᱟᱜ ᱠᱟᱹᱢᱤ ᱠᱟᱨᱚᱱ ᱛᱮ ᱛᱷᱚᱲᱟ ᱡᱷᱤᱠᱡᱷᱤᱠᱟᱹᱜ ᱠᱟᱱᱟ ᱯᱟᱥᱮᱡ᱾ ᱛᱚ ᱭᱟᱨ, ᱚᱠᱚᱭ ᱦᱚᱸ ᱪᱮᱫ ᱦᱚᱸ ᱵᱟᱯᱮ ᱢᱮᱱᱫᱟ᱾ ᱨᱚᱲ ᱛᱟᱵᱚᱱ ᱯᱮ, ᱜᱟᱞᱢᱟᱨᱟᱜ ᱛᱟᱵᱚᱱ ᱯᱮ᱾ ᱛᱷᱚᱲᱟ ᱢᱚᱡᱽ ᱵᱩᱡᱷᱟᱹᱜᱼᱟ, ᱨᱟᱹᱥᱠᱟᱹ ᱵᱩᱡᱷᱟᱹᱜᱼᱟ᱾ ᱛᱚ ᱟᱭᱢᱟ ᱦᱚᱲ ᱜᱮᱵᱚᱱ ᱦᱤᱡᱩᱜ ᱠᱟᱱᱟ᱾ ᱛᱚ ᱵᱟᱹᱵᱩ ᱠᱚᱲᱟ ᱢᱮᱱᱮᱫ ᱛᱟᱵᱚᱱᱟᱭ, "What are you doing?" ᱛᱚ ᱦᱟᱸᱜ ᱤᱧ ᱫᱚ ᱱᱤᱛᱚᱜ ᱪᱮᱫ ᱦᱚᱸ ᱯᱷᱤᱞᱦᱟᱞ ᱫᱚ ᱵᱟᱹᱧ ᱪᱮᱠᱟᱭᱮᱫ ᱠᱟᱱ ᱛᱟᱵᱚᱱᱟ, ᱯᱷᱤᱞᱦᱟᱞ ᱠᱮ ᱞᱤᱭᱮ ᱫᱚ᱾ ᱟᱨ ᱟᱢ ᱡᱤᱱᱫᱮᱜᱤ ᱜᱮ ᱵᱟᱲᱟᱭ ᱜᱮᱭᱟᱵᱚᱱ ᱡᱚᱛᱚ ᱦᱚᱲ ᱜᱮ ᱪᱮᱫ ᱞᱮᱠᱟ ᱵᱚᱱ ᱡᱤᱣᱮᱫᱚᱜᱼᱟ᱾ ᱥᱮ ᱯᱷᱤᱞᱦᱟᱞ ᱠᱮ ᱞᱤᱭᱮ ᱫᱚ ᱤᱧ ᱫᱚ ᱪᱮᱫ ᱦᱚᱸ ᱵᱮᱨᱳᱡᱽᱜᱟᱨ ᱜᱤᱭᱟᱹᱧ᱾ ᱟᱞᱚᱯᱮ ᱦᱩᱫᱤᱥ ᱫᱟ᱾ ᱯᱟᱥᱮᱡ ᱡᱟᱦᱟᱱᱟᱜ ᱤᱧ ᱪᱤᱠᱟᱹᱭᱮᱫᱟ, ᱛᱚ ᱚᱱᱠᱟᱱ ᱠᱟᱛᱷᱟ ᱫᱚ ᱵᱟᱝ ᱠᱟᱱᱟ᱾ ᱡᱟᱦᱟᱱᱟᱜ ᱡᱚᱵ ᱦᱚᱸ ᱵᱟᱹᱧ ᱡᱚᱵ ᱮᱫᱟ ᱤᱧ ᱫᱚ ᱯᱷᱤᱞᱦᱟᱞ ᱠᱮ ᱞᱤᱭᱮ ᱫᱚ᱾ ᱟᱫᱚ ᱡᱚᱵ ᱦᱚᱸ ᱵᱟᱹᱧ ᱡᱚᱵᱮᱫ ᱠᱟᱱᱟ, ᱟᱨ ᱮᱭᱥᱮ ᱜᱮ ᱦᱟᱸᱜ ᱤᱧ ᱪᱮᱫ ᱦᱚᱸ ᱵᱷᱤᱰᱤᱭᱳ ᱠᱚᱦᱚᱸ ᱟᱯᱰᱮᱴ ᱦᱚᱸ ᱵᱟᱹᱧ ᱟᱹᱜᱩᱭᱮᱫ ᱠᱟᱱ ᱛᱟᱦᱮᱱᱟ᱾ ᱛᱚ ᱠᱤᱪᱷᱩ ᱨᱤᱡᱮᱱ ᱢᱮᱱᱟᱜᱼᱟ, ᱤᱥᱤ ᱣᱟᱡᱟᱦ ᱥᱮ ᱦᱟᱸᱜ ᱤᱧ ᱫᱚ ᱵᱟᱹᱧ ᱟᱹᱜᱩᱭᱮᱫ ᱠᱟᱱ ᱛᱟᱦᱮᱱᱟ ᱵᱷᱤᱰᱤᱭᱳ ᱫᱚ, ᱥᱮ ᱵᱷᱤᱰᱤᱭᱳ ᱵᱟᱵᱚᱱ ᱟᱹᱜᱩᱭᱮᱫ ᱠᱟᱱ ᱛᱟᱦᱮᱱᱟ ᱟᱵᱚᱣᱟᱜ ᱪᱮᱱᱮᱞ ᱨᱮ᱾ ᱛᱚ ᱟᱨ ᱠᱩᱞᱤᱧ ᱛᱟᱵᱚᱱ ᱯᱮ ᱡᱟᱦᱟᱱᱟᱜ ᱠᱚ᱾ ᱟᱨᱮ ᱭᱟᱨ, ᱪᱮᱫ ᱠᱚᱧ ᱫᱟᱵᱟᱣ ᱠᱮᱫᱟ? ᱚᱠᱚᱭᱟᱜ ᱢᱮᱥᱮᱡᱽ ᱰᱤᱞᱤᱴ ᱮᱱᱟ ᱭᱟᱨ᱾ ᱟᱹᱰᱤ ᱫᱩᱠ ᱠᱟᱛᱷᱟ, ᱪᱮᱫ ᱠᱚᱢ ᱢᱮᱱᱟ, ᱫᱟᱵᱟᱣ ᱧᱟᱢ ᱠᱮᱫᱟᱹᱧ ᱜᱟᱹᱞᱛᱤ ᱛᱮ, ᱨᱤᱢᱩᱵᱷ ᱮᱱᱟ᱾ ᱛᱚ ᱤᱧ ᱦᱚᱸ ᱫᱩᱠ ᱜᱤᱧ ᱵᱩᱡᱷᱟᱹᱣ ᱠᱮᱫᱟ᱾ ᱛᱟᱭᱚᱢᱛᱮ ᱟᱢ ᱠᱚᱨᱟᱣ ᱥᱟᱱᱟᱭᱮᱫ ᱢᱮᱭᱟ ᱟᱨ ᱚᱱᱠᱟ ᱦᱩᱭᱱᱟ᱾ ᱪᱮᱫ ᱦᱟᱸᱜ ᱢᱮᱱ ᱥᱟᱱᱟᱭᱮᱫᱮᱭᱟ ᱱᱩᱭ ᱵᱟᱹᱵᱩ ᱠᱚᱲᱟ? ᱥᱟᱫᱷᱩ ᱢᱚᱨᱱᱤᱝ ᱫᱮᱠᱷᱟ ᱦᱳ᱾ ᱢᱚᱛᱞᱚᱵ ᱠᱤ ᱤᱧ ᱵᱟᱹᱧ ᱵᱩᱡᱷᱟᱹᱣ ᱞᱮᱫ ᱛᱟᱢᱟ ᱦᱟᱸᱜ ᱟᱢᱟᱜ ᱠᱟᱛᱷᱟ᱾ ᱢᱚᱛᱞᱚᱵ ᱪᱮᱫ ᱮᱢ ᱢᱮᱱ ᱥᱟᱱᱟᱭᱮᱫ ᱢᱮᱭᱟ ᱦᱟᱸᱜ, ᱚᱱᱟ ᱵᱟᱹᱧ ᱵᱩᱡᱷᱟᱹᱣ ᱫᱟᱲᱮᱭᱟᱫᱟ᱾ ᱛᱚ ᱛᱚ ᱟᱢ ᱢᱚᱡᱽ ᱛᱮ ᱠᱞᱤᱭᱟᱨ ᱛᱮ ᱟᱢ ᱚᱞ ᱞᱮᱠᱷᱟᱡ ᱤᱧ ᱯᱟᱥᱮᱡ ᱤᱧ ᱵᱩᱡᱷᱟᱹᱣ ᱫᱟᱲᱮᱭᱟᱜ᱾ ᱪᱮᱫᱟᱜ ᱥᱮ ᱟᱢ ᱤᱝᱞᱤᱥ ᱛᱮᱠᱷᱟᱡ ᱯᱩᱨᱟᱹ ᱤᱝᱞᱤᱥ ᱛᱮ ᱚᱞ ᱢᱮ ᱦᱟᱸᱜ, ᱟᱨ ᱠᱷᱟᱡ ᱟᱢ ᱚᱠᱟᱴᱟᱜ ᱵᱷᱟᱥᱟ ᱛᱮ ᱟᱢ ᱠᱞᱤᱭᱟᱨ ᱴᱟᱭᱤᱯ ᱛᱮ ᱚᱞ ᱢᱮ, ᱛᱟᱠᱤ ᱤᱧ ᱟᱢᱟᱜ ᱠᱟᱛᱷᱟᱧ ᱵᱩᱡᱷᱟᱹᱣ ᱫᱟᱲᱮᱜ᱾ ᱛᱚ ᱦᱟᱸᱜ ᱱᱚᱜᱼᱚ ᱱᱚᱝᱠᱟ ᱯᱮ ᱧᱮᱞᱮᱫ ᱠᱟᱱ ᱜᱮᱭᱟ, ᱤᱧ ᱫᱚ ᱫᱤᱱ ᱨᱮ ᱦᱟᱸᱜ ᱢᱚᱛᱞᱚᱵ ᱠᱤ ᱞᱟᱭᱤᱵᱷ ᱮᱫ ᱠᱟᱱ ᱛᱟᱵᱚᱱ ᱜᱤᱭᱟᱹᱧ ᱫᱤᱱ ᱜᱮ᱾ ᱟᱨ ᱱᱚᱝᱠᱟ ᱴᱟᱭᱤᱢ ᱫᱚ ᱦᱟᱸᱜ ᱯᱷᱤᱠᱥ ᱵᱟᱹᱱᱩᱜ ᱠᱟᱫᱟ, ᱡᱟᱵ ᱢᱟᱱ ᱛᱟᱵ᱾ ᱟᱵᱚᱣᱟᱜ ᱫᱚ ᱴᱟᱭᱤᱢ ᱯᱷᱤᱠᱥ ᱵᱟᱹᱱᱩᱜ ᱠᱟᱫ ᱛᱟᱵᱚᱱᱟ, ᱵᱚᱞᱮ ᱱᱤᱛ ᱜᱮ ᱦᱟᱸᱜ ᱞᱟᱭᱤᱵᱷ ᱦᱩᱭᱩᱜᱼᱟ᱾ ᱟᱨ ᱛᱚ ᱞᱟᱭᱤᱵᱷ ᱨᱮ ᱦᱤᱡᱩᱜ ᱨᱮᱭᱟᱜ ᱠᱟᱨᱚᱱ ᱫᱚ ᱚᱱᱟᱜᱮ, ᱵᱚᱞᱮ ᱟᱵᱚ ᱛᱤᱱᱟᱹᱜ ᱦᱚᱲ ᱢᱮᱱᱟᱜ ᱟᱠᱟᱫ ᱵᱚᱱᱟ ᱱᱤᱭᱟᱹ ᱪᱮᱱᱮᱞ ᱨᱮ ᱯᱷᱮᱢᱮᱞᱤ ᱢᱮᱢᱵᱟᱨ, ᱛᱚ ᱩᱱᱠᱩ ᱠᱚ ᱡᱮᱢᱚᱱ ᱵᱚᱱ ᱮᱠᱴᱤᱵᱷ ᱵᱚᱱ ᱛᱟᱦᱮᱱ᱾ ᱟᱨ ᱵᱷᱤᱰᱤᱭᱳ ᱡᱮᱢᱚᱱᱤᱧ ᱟᱹᱜᱩᱭ ᱠᱷᱟᱡ ᱫᱚ ᱰᱷᱮᱨ ᱵᱷᱤᱭᱩ ᱵᱚᱱ ᱧᱟᱢ, ᱪᱮᱫᱟᱜ ᱥᱮ ᱥᱟᱯᱳᱨᱴ ᱵᱚᱱ ᱧᱟᱢ᱾ ᱟᱨ ᱥᱟᱯᱳᱨᱴ ᱜᱮ ᱥᱚᱵᱥᱮ ᱢᱟᱨᱟᱝ ᱜᱚᱲᱚ ᱫᱚ ᱠᱟᱱᱟ ᱦᱟᱸᱜ ᱤᱧᱟᱹᱜ ᱢᱮᱱ ᱫᱚ᱾ ᱟᱵᱚ ᱠᱚᱣᱟᱜ ᱥᱟᱯᱳᱨᱴ, ᱟᱯᱮ ᱠᱚᱣᱟᱜ ᱥᱟᱯᱳᱨᱴ, ᱟᱨ ᱟᱯᱮ ᱠᱚᱣᱟᱜ ᱥᱟᱯᱳᱨᱴ ᱛᱮᱜᱮ ᱦᱟᱸᱜ ᱱᱤᱭᱟᱹ ᱪᱮᱱᱮᱞ ᱨᱮ ᱤᱱᱟᱹᱜ ᱰᱷᱮᱨ ᱦᱚᱲ ᱵᱚᱱ ᱦᱮᱡ ᱠᱟᱱᱟ, ᱡᱚᱲᱟᱣ ᱠᱟᱱᱟ ᱵᱚᱱ᱾ ᱛᱚ ᱨᱟᱹᱥᱠᱟᱹ ᱵᱩᱡᱷᱟᱹᱜ ᱠᱟᱱᱟ ᱤᱱᱟᱹᱜ ᱰᱷᱮᱨ ᱦᱚᱲ ᱡᱚᱲᱟᱣ, ᱪᱮᱫᱟᱜ ᱥᱮ ᱢᱤᱫᱴᱮᱡ ᱪᱮᱱᱮᱞ ᱨᱮ 1000 ᱦᱚᱲ ᱡᱚᱲᱟᱣ ᱞᱟᱹᱜᱤᱫ ᱛᱮ ᱟᱹᱰᱤ ᱟᱹᱰᱤ ᱡᱟᱹᱥᱛᱤ ᱥᱴᱨᱟᱜᱚᱞ ᱦᱩᱭᱩᱜᱼᱟ, ᱟᱹᱰᱤ ᱡᱟᱹᱥᱛᱤ ᱢᱮᱦᱱᱚᱛ ᱦᱩᱭᱩᱜᱼᱟ᱾ 1000 ᱦᱚᱲ ᱵᱮᱱᱟᱣ ᱞᱟᱹᱜᱤᱫ ᱛᱮ ᱵᱚᱦᱩᱛ ᱫᱤᱠᱠᱟᱛ ᱜᱮᱭᱟ᱾ ᱟᱨ ᱟᱫᱚ ᱚᱱᱟ ᱤᱭᱟᱹᱛᱮ ᱤᱱᱟᱹᱜ ᱰᱷᱮᱨ ᱦᱚᱲ ᱵᱚᱱ ᱡᱚᱲᱟᱣ ᱠᱟᱱᱟ, ᱛᱚ ᱤᱧᱟᱹᱜ ᱢᱚᱱᱮ ᱠᱷᱚᱡ ᱚᱱᱛᱚᱨ ᱠᱷᱚᱱ ᱦᱚᱸ ᱟᱹᱰᱤ ᱨᱟᱹᱥᱠᱟᱹ ᱟᱨ ᱠᱩᱥᱤᱧ ᱵᱩᱡᱷᱟᱹᱣ ᱮᱫᱟ᱾ ᱪᱮᱫᱟᱜ ᱥᱮ ᱤᱱᱟᱹᱜ ᱰᱷᱮᱨ ᱦᱚᱲ ᱫᱚ ᱡᱚᱲᱟᱜ ᱞᱟᱹᱜᱤᱫ ᱫᱚ ᱟᱹᱰᱤ ᱢᱮᱦᱱᱚᱛ ᱦᱩᱭᱩᱜᱼᱟ, ᱟᱹᱰᱤ ᱟᱹᱰᱤ ᱥᱚᱢᱚᱭ ᱞᱟᱜᱟᱜᱼᱟ ᱟᱨ ᱵᱚᱦᱩᱛ ᱴᱟᱭᱤᱢ ᱮᱢᱚᱜ ᱦᱩᱭᱩᱜᱼᱟ ᱥᱮ᱾ ᱛᱚ ᱦᱟᱸᱜ ᱥᱚᱢᱚᱭ ᱢᱟ ᱞᱟᱜᱟᱣ ᱠᱟᱱ ᱜᱮᱭᱟ ᱥᱮ, ᱟᱹᱰᱤ ᱟᱭᱢᱟ ᱥᱚᱢᱚᱭ ᱵᱚᱱ ᱮᱢ ᱠᱮᱫᱟ, ᱮᱭᱥᱮ ᱦᱤ ᱣᱮᱥᱴ ᱮᱱᱟ ᱥᱚᱢᱚᱭ ᱫᱚ᱾ ᱢᱚᱛᱞᱚᱵ ᱠᱤ ᱪᱮᱫ ᱵᱚᱱ ᱢᱮᱱᱟ, ᱤᱱᱟᱹᱜ ᱫᱤᱱ ᱞᱟᱦᱟ ᱨᱮᱵᱚᱱ ᱦᱤᱡᱩᱜ ᱠᱟᱱ ᱛᱟᱦᱮᱱᱟ, ᱟᱨ ᱱᱤᱛᱚᱜ ᱵᱩᱡᱷᱟᱹᱜ ᱠᱟᱱᱟ 2 ᱥᱟᱞ ᱵᱤᱛᱟᱹᱣ ᱮᱱᱟ, ᱱᱤᱛ ᱦᱟᱹᱵᱤᱡ ᱛᱮ ᱵᱷᱤᱰᱤᱭᱳ ᱢᱤᱫᱴᱮᱱ ᱦᱚᱸ ᱵᱟᱵᱚᱱ ᱟᱯᱞᱳᱰ ᱠᱟᱫᱟ ᱥᱮ ᱵᱟᱵᱚᱱ ᱟᱹᱜᱩ ᱠᱟᱫᱟ᱾ ᱛᱚ ᱮᱭᱥᱮ ᱦᱚᱸ ᱴᱟᱭᱤᱢ ᱫᱚ ᱣᱮᱥᱴ ᱠᱟᱱ ᱜᱮᱭᱟ᱾ ᱟᱫᱚ ᱪᱤᱠᱟᱹᱭᱟᱢ, ᱪᱚᱞᱚ, ᱴᱟᱭᱤᱢ ᱣᱮᱥᱴ ᱮᱱ ᱨᱮᱦᱚᱸ ᱦᱤᱡᱩᱜ ᱵᱚᱱ ᱟᱨ ᱵᱷᱤᱰᱤᱭᱳ ᱵᱚᱱ ᱟᱹᱜᱩᱭᱟ᱾ ᱪᱮᱫᱟᱜ ᱥᱮ ᱱᱚᱝᱠᱟ ᱢᱚᱡᱽ ᱵᱟᱝ ᱵᱩᱡᱷᱟᱹᱜ ᱠᱟᱱᱟ ᱛᱚ, ᱵᱟᱝᱠᱷᱟᱱ ᱫᱚ᱾ ᱟᱨ ᱧᱟᱯᱟᱢ ᱵᱚᱱ, ᱨᱚᱯᱚᱲ ᱵᱚᱱ, ᱱᱚᱝᱠᱟ ᱠᱩᱞᱤ ᱵᱚᱱ, ᱡᱟᱦᱟᱱᱟᱜ ᱠᱚ ᱠᱩᱞᱤ ᱛᱮᱭᱟᱜ ᱢᱮᱱᱟᱜᱼᱟ ᱛᱚ ᱚᱱᱟ ᱠᱚᱦᱚᱸ ᱠᱩᱞᱤ ᱡᱚᱝᱟ, ᱥᱮ ᱤᱧ ᱦᱚᱸᱧ ᱞᱟᱹᱭ ᱡᱚᱝᱟ, ᱥᱮ ᱟᱯᱮ ᱠᱚ ᱥᱟᱶ ᱠᱚᱱᱴᱮᱠᱴ ᱤᱧ ᱛᱟᱦᱮᱱ ᱛᱟᱵᱚᱱ᱾ ᱡᱟᱦᱟᱱᱟᱜ ᱵᱟᱨᱮ ᱛᱮᱦᱚᱸ᱾ ᱛᱚ ᱡᱟᱹᱥᱛᱤ ᱠᱟᱛᱮ ᱢᱟ ᱡᱚᱛᱚ ᱵᱟᱨᱮ ᱛᱮᱫᱚ ᱦᱟᱸᱜ ᱤᱧ ᱫᱚ ᱵᱟᱹᱧ ᱵᱟᱲᱟᱭ ᱛᱟᱵᱚᱱᱟ᱾ ᱛᱚ ᱡᱟᱦᱟᱸ ᱛᱤᱱᱟᱹᱜ ᱤᱧ ᱵᱟᱲᱟᱭ ᱛᱟᱵᱚᱱᱟ ᱤᱱᱟᱹᱜ ᱜᱤᱧ ᱞᱟᱹᱭ ᱛᱟᱵᱚᱱᱟ᱾ ᱛᱚ ᱱᱤᱛᱚᱜ ᱦᱩᱭ ᱠᱟᱱᱟ ᱦᱟᱸᱜ 25 ᱢᱤᱱᱤᱴ, ᱟᱨ 25 ᱢᱤᱱᱤᱴ ᱨᱮ ᱟᱭᱢᱟ ᱦᱚᱲ ᱜᱮᱵᱚᱱ ᱡᱚᱲᱟᱣ ᱞᱮᱱ ᱜᱮᱭᱟ᱾ ᱛᱚ ᱧᱮᱞ ᱠᱮᱫ ᱵᱚᱱᱟᱹᱧ, ᱟᱨ ᱡᱚᱛᱚ ᱦᱚᱲ ᱜᱮ ᱤᱧᱟᱹᱜ ᱢᱚᱱᱮ ᱚᱱᱛᱚᱨ ᱠᱷᱚᱱ ᱟᱹᱰᱤ ᱥᱟᱨᱦᱟᱣ, ᱡᱚᱛᱚ ᱦᱚᱲ ᱯᱮ ᱡᱚᱲᱟᱣ ᱮᱱ ᱛᱟᱵᱚᱱᱟ᱾ ᱤᱧ ᱦᱚᱸ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱪᱮᱫᱟᱜ ᱥᱮ ᱯᱟᱹᱦᱤᱞ ᱯᱟᱹᱦᱤᱞ ᱫᱤᱱ ᱫᱚ ᱢᱚᱡᱽ ᱵᱟᱝ ᱵᱩᱡᱷᱟᱹᱜ ᱠᱟᱱ ᱛᱟᱦᱮᱱᱟ, ᱱᱚᱝᱠᱟ ᱞᱟᱭᱤᱵᱷ ᱤᱧ ᱦᱮᱡ ᱞᱮᱱ ᱨᱮ ᱟᱹᱰᱤ ᱫᱩᱠᱤᱧ ᱟᱹᱭᱠᱟᱹᱣ ᱞᱮᱫᱟ᱾ ᱟᱨ ᱱᱤᱛᱚᱜ ᱫᱚ ᱛᱷᱚᱲᱟ ᱢᱚᱱᱮᱨᱮ ᱠᱩᱥᱤ ᱧᱚᱜ ᱜᱤᱧ ᱟᱹᱭᱠᱟᱹᱣ ᱮᱫᱟ, ᱪᱮᱫᱟᱜ ᱥᱮ ᱱᱚᱜᱼᱚᱭ ᱦᱮᱱᱟᱜ ᱟᱠᱟᱫ ᱵᱚᱱ ᱜᱮᱭᱟ᱾ ᱟᱨ ᱛᱤᱱᱟᱹᱜ ᱦᱚᱲ ᱦᱮᱱᱟᱜ ᱟᱠᱟᱫ ᱵᱚᱱᱟ, ᱛᱚ ᱩᱱᱟᱹᱜ ᱦᱚᱲ ᱫᱚ ᱵᱟᱹᱱᱩᱜ ᱟᱠᱟᱫ ᱵᱚᱱ ᱨᱮᱦᱚᱸ ᱵᱚᱞᱮ ᱮᱱᱦᱚᱸ ᱟᱹᱰᱤ ᱨᱟᱹᱥᱠᱟᱹ ᱧᱚᱜ ᱜᱤᱧ ᱟᱹᱭᱠᱟᱹᱣ ᱠᱮᱫᱟ᱾ ᱪᱮᱫᱟᱜ ᱥᱮ ᱤᱧ ᱱᱚᱝᱠᱟ ᱞᱟᱭᱤᱵᱷ ᱨᱤᱧ ᱦᱮᱡ ᱞᱮᱱᱟ, ᱛᱚ ᱯᱷᱟᱥᱴ ᱴᱟᱭᱤᱢ, ᱛᱚ ᱟᱹᱰᱤ ᱢᱤᱫ ᱵᱟᱨ ᱦᱚᱲ ᱵᱚᱱ ᱡᱚᱲᱟᱣ ᱞᱮᱱᱟ, ᱢᱤᱫᱴᱮᱡ ᱵᱟᱨᱭᱟ᱾ ᱛᱚ ᱧᱮᱞ ᱠᱟᱛᱮ ᱢᱚᱱᱮᱨᱮ ᱫᱩᱠ ᱵᱩᱡᱷᱟᱹᱜ ᱠᱟᱱ ᱛᱟᱦᱮᱱᱟ᱾ ᱟᱨ ᱱᱤᱛᱚᱝ ᱫᱚ ᱟᱭᱢᱟ ᱦᱚᱲ ᱜᱮᱵᱚᱱ ᱡᱚᱲᱟᱜ ᱠᱟᱱᱟ᱾ ᱛᱮᱦᱮᱧ ᱦᱚᱞᱟ ᱡᱟᱦᱟᱸ ᱡᱚᱲᱟᱣ ᱞᱮᱱ ᱛᱟᱵᱚᱱᱟ, ᱛᱚ ᱦᱚᱞᱟ ᱠᱷᱚᱡ ᱫᱚ ᱛᱮᱦᱮᱧ ᱫᱚ ᱦᱟᱸᱜ ᱛᱷᱚᱲᱟ ᱵᱟᱹᱲᱛᱤ ᱜᱮ ᱦᱚᱲ ᱵᱚᱱ ᱡᱚᱲᱟᱣ ᱞᱮᱱᱟ᱾ ᱧᱮᱞ ᱠᱮᱫ ᱵᱚᱱᱟᱹᱧ ᱡᱚᱛᱚ ᱦᱚᱲ ᱜᱮ᱾ ᱛᱚ ᱡᱚᱲᱟᱣ ᱦᱚᱸᱠᱚ ᱡᱚᱲᱟᱣᱮᱱ ᱜᱮ, ᱛᱚ ᱵᱷᱤᱰᱤᱭᱳ ᱦᱚᱸ ᱧᱮᱞᱮᱫ ᱠᱟᱱ ᱠᱷᱟᱡ ᱵᱚᱱ, ᱟᱨ ᱵᱚᱱ ᱡᱚᱲᱟᱜ ᱠᱟᱱ ᱠᱷᱟᱡ ᱫᱚ ᱛᱷᱚᱲᱟ ᱢᱤᱫᱴᱮᱱ ᱦᱚᱸ ᱞᱟᱭᱤᱠ ᱫᱚ ᱞᱟᱭᱤᱠ ᱠᱟᱛᱟᱵᱚᱱ ᱯᱮ, ᱪᱮᱫᱟᱜ ᱥᱮ ᱮᱭᱥᱮ ᱦᱚᱸᱵᱚᱱ ᱧᱮᱞᱮᱫ ᱠᱟᱱ ᱜᱮᱭᱟ᱾ ᱛᱚ ᱞᱟᱭᱤᱠ ᱠᱟᱜ ᱠᱷᱟᱡ ᱯᱮ ᱛᱷᱚᱲᱟ ᱥᱟᱯᱳᱨᱴ ᱟᱨ ᱜᱚᱲᱚᱧ ᱟᱹᱭᱠᱟᱹᱣᱟ ᱵᱚᱦᱩᱛ ᱡᱟᱫᱟ᱾ ᱮᱭᱥᱮ ᱞᱟᱭᱤᱵᱷ ᱨᱮᱯᱮ ᱧᱮᱞᱮᱫ ᱠᱟᱱ ᱛᱟᱵᱚᱱ ᱠᱷᱟᱡ ᱟᱨ ᱯᱮ ᱞᱟᱭᱤᱠ ᱠᱷᱟᱡ ᱫᱚ ᱟᱹᱰᱤ ᱢᱚᱱ ᱠᱩᱥᱤ ᱟᱨᱦᱚᱸ ᱨᱟᱹᱥᱠᱟᱹᱧ ᱟᱹᱭᱠᱟᱹᱣ ᱛᱟᱵᱚᱱᱟ ᱢᱚᱱᱮᱨᱮ᱾ ᱟᱨ ᱪᱮᱫ ᱤᱧ ᱢᱮᱱᱟ, ᱤᱱᱟᱹᱜ ᱫᱚ ᱟᱯᱮ ᱯᱮ ᱦᱤᱡᱩᱜ ᱠᱟᱱᱟ, ᱡᱚᱛᱚ ᱦᱚᱲ ᱧᱮᱞ ᱵᱟᱠᱷᱨᱟ, ᱤᱱᱟᱹᱜᱮ ᱟᱹᱰᱤ ᱠᱩᱥᱤ ᱟᱨ ᱟᱹᱰᱤ ᱨᱟᱹᱥᱠᱟᱹ᱾ ᱡᱟᱦᱟᱸᱛᱮ ᱥᱚᱢᱚᱭ ᱦᱚᱸ ᱚᱱᱠᱟᱱᱟᱜ ᱠᱟᱱ ᱜᱮᱭᱟ, ᱡᱚᱛᱚ ᱦᱚᱲ ᱫᱚ ᱚᱠᱟ ᱥᱚᱢᱚᱭ ᱨᱮᱫᱚ ᱵᱟᱵᱚᱱ ᱛᱟᱦᱮᱱᱟ᱾ ᱚᱠᱚᱭ ᱠᱚᱪᱚ ᱟᱯᱱᱟ ᱟᱯᱱᱤ ᱠᱟᱹᱢᱤ ᱨᱮ ᱵᱮᱥᱛᱚ ᱵᱚᱱ ᱛᱟᱦᱮᱱ ᱠᱟᱱᱟ᱾ ᱛᱚ ᱵᱷᱤᱰᱤᱭᱳ ᱱᱤᱛᱚᱜ ᱱᱚᱝᱠᱟ ᱞᱟᱭᱤᱵᱷ ᱨᱮ ᱦᱤᱡᱩᱜ ᱠᱟᱱᱟ ᱵᱚᱱ ᱰᱷᱮᱨ ᱦᱚᱲ ᱜᱮ᱾ ᱛᱚ ᱵᱷᱤᱰᱤᱭᱳ ᱟᱹᱜᱩ ᱠᱟᱛᱮ ᱫᱚ ᱦᱟᱸᱜ ᱠᱟᱯᱷᱤ ᱰᱷᱮᱨ ᱦᱚᱲ ᱜᱮᱵᱚᱱ ᱧᱮᱞ ᱜᱮᱭᱟ, ᱚᱱᱟ ᱫᱚᱧ ᱵᱩᱡᱷᱟᱹᱣᱮᱫ ᱠᱟᱱ ᱜᱮᱭᱟ᱾ ᱮᱱᱛᱮ ᱱᱤᱭᱟᱹ ᱨᱮᱧ ᱵᱟᱰᱟᱭᱮᱫᱟ ᱥᱮ ᱵᱟᱰᱟᱭ ᱠᱟᱹᱱᱟᱹᱧ ᱵᱚᱞᱮ ᱱᱤᱱᱟᱹᱜ ᱦᱟᱹᱵᱤᱡ ᱞᱟᱭᱤᱵᱷ ᱦᱤᱡᱩᱜ ᱠᱟᱱ ᱠᱷᱟᱡ ᱤᱧ, ᱛᱚ ᱤᱱᱟᱹᱜ ᱦᱚᱲ ᱵᱚᱱ ᱧᱮᱞ ᱮᱫᱟ, ᱮᱠᱴᱤᱵᱷ ᱦᱮᱱᱟᱜ ᱟᱠᱟᱫ ᱵᱚᱱᱟ᱾ ᱛᱚ ᱵᱷᱤᱰᱤᱭᱳᱧ ᱟᱯᱞᱳᱰ ᱞᱮᱠᱷᱟᱡ ᱫᱚ ᱦᱳ ᱥᱟᱠᱛᱟ ᱦᱮ ᱧᱮᱞ ᱜᱮᱭᱟᱵᱚᱱ ᱡᱚᱛᱚ ᱦᱚᱲ ᱜᱮ, ᱟᱨ ᱥᱚᱢᱚᱭ ᱵᱟᱵᱚᱱ ᱧᱟᱢ ᱮᱫᱟ ᱛᱚ ᱚᱱᱠᱟ ᱡᱚᱛᱚ ᱦᱚᱲ ᱫᱚ ᱟᱯᱟᱱ ᱟᱹᱯᱤᱱ ᱥᱚᱢᱚᱭ᱾ ᱛᱚ ᱡᱟᱦᱟᱸᱭ ᱠᱚ ᱫᱚ ᱱᱤᱛᱚᱜ ᱚᱠᱚᱭ ᱠᱚ ᱪᱮᱫ ᱠᱚᱪᱚ ᱠᱚ ᱠᱟᱹᱢᱤᱭᱮᱫᱟ, ᱛᱚ ᱚᱱᱟᱨᱮ ᱵᱮᱥᱛᱚ ᱦᱮᱱᱟᱜ ᱟᱠᱟᱫ ᱠᱚᱣᱟ᱾ ᱛᱚ ᱮᱴᱟᱜ ᱴᱟᱭᱤᱢ ᱨᱮᱠᱚ ᱧᱮᱞᱟ ᱵᱷᱤᱰᱤᱭᱳ ᱦᱟᱸᱜ ᱟᱯᱞᱳᱰ ᱠᱚᱜ ᱠᱷᱟᱡ ᱚᱱᱠᱟ᱾ ᱛᱚ ᱤᱧᱟᱹᱜ ᱦᱩᱫᱤᱥ ᱫᱚ ᱡᱟᱹᱨᱩᱲ ᱠᱟᱱᱟ ᱯᱟᱥᱮᱡ ᱧᱮᱞ ᱜᱮᱭᱟᱵᱚᱱ᱾ ᱪᱮᱫᱟᱜ ᱮᱱᱛᱮ ᱤᱱᱟᱹᱜ ᱰᱷᱮᱨ ᱦᱚᱲ ᱟᱵᱚ ᱞᱟᱭᱤᱵᱷ ᱨᱮᱵᱚᱱ ᱧᱮᱞ ᱵᱚᱱ ᱦᱤᱡᱩᱜ ᱠᱟᱱᱟ, ᱛᱚ ᱵᱷᱤᱰᱤᱭᱳ ᱦᱮᱡ ᱞᱮᱱ ᱠᱷᱟᱡ ᱫᱚ ᱠᱟᱯᱷᱤ ᱦᱚᱲ ᱵᱚᱱ ᱧᱮᱞ ᱜᱮᱭᱟ᱾ ᱛᱚ ᱢᱤᱫᱴᱮᱡ ᱜᱮ ᱱᱤᱭᱟᱹ ᱫᱚ ᱫᱩᱠ ᱫᱚ ᱵᱩᱡᱷᱟᱹᱜ ᱠᱟᱱᱟ, ᱵᱚᱞᱮ ᱦᱮᱡ ᱠᱟᱛᱮ ᱛᱷᱚᱲᱟ ᱞᱟᱭᱤᱠ ᱵᱟᱵᱚᱱ ᱮᱢᱟᱜ ᱠᱟᱱᱟ, ᱵᱟᱹᱠᱤ ᱫᱚ ᱥᱟᱱᱟᱢ ᱴᱷᱤᱠ ᱜᱮᱭᱟ᱾ ᱟᱨ ᱞᱟᱭᱤᱠ ᱵᱚᱱ ᱮᱢ ᱞᱮᱱᱠᱷᱟᱡ ᱫᱚ ᱛᱷᱚᱲᱟ ᱤᱧ ᱦᱚᱸ ᱡᱟᱹᱥᱛᱤ ᱜᱮ ᱨᱟᱹᱥᱠᱟᱹᱧ ᱵᱩᱡᱷᱟᱹᱣᱟ᱾ ᱛᱤᱱᱟᱹᱜ ᱦᱚᱲ ᱞᱟᱭᱤᱵᱷ ᱨᱮᱵᱚᱱ ᱦᱤᱡᱩᱜ ᱠᱟᱱ, ᱡᱮᱢᱚᱱ ᱢᱤᱫᱴᱮᱡ ᱠᱟᱛᱮ ᱫᱚᱢ ᱞᱟᱭᱤᱠ, ᱡᱮᱢᱚᱱ ᱛᱟᱠᱤ ᱪᱮᱫ ᱞᱟᱭᱤᱠ ᱞᱮᱠᱷᱟᱡ ᱫᱚ ᱟᱨᱦᱚᱸ ᱢᱚᱡᱽ ᱵᱩᱡᱷᱟᱹᱜᱼᱟ, ᱢᱚᱱᱮᱨᱮ ᱠᱩᱥᱤ ᱵᱩᱡᱷᱟᱹᱜᱼᱟ᱾ ᱟᱨ ᱪᱮᱫ ᱤᱧ ᱢᱮᱱᱟ ᱤᱱᱟᱹ ᱠᱷᱚᱡ ᱫᱚ᱾ ᱧᱮᱞᱮᱫ ᱠᱟᱱ ᱜᱮᱵᱚᱱ ᱟᱵᱚᱣᱟᱜ ᱵᱷᱤᱰᱤᱭᱳ ᱨᱮ ᱡᱚᱛᱚ ᱠᱷᱚᱡ ᱞᱟᱭᱤᱠᱥ ᱵᱚᱱ ᱧᱮᱞᱮᱫ ᱠᱟᱱ ᱜᱮᱭᱟ, ᱵᱚᱦᱩᱛ ᱠᱚᱢ ᱦᱮᱱᱟᱜ ᱠᱟᱫᱟ᱾ ᱟᱨ ᱣᱟᱡᱟᱦ ᱫᱚ ᱪᱮᱫ ᱠᱟᱱᱟ, ᱞᱟᱭᱤᱠ ᱠᱚᱢ ᱣᱟᱡᱟᱦ ᱛᱮᱜᱮ ᱵᱷᱤᱭᱩ ᱨᱮᱭᱟᱜ ᱢᱚᱛᱞᱚᱵ ᱠᱤ ᱡᱟᱦᱟᱸ ᱫᱚ ᱪᱮᱫ ᱮᱞᱜᱚᱨᱤᱛᱷᱚᱢ ᱵᱚᱞᱮ ᱠᱚᱢᱚᱜ ᱠᱟᱱᱟ, ᱡᱟᱦᱟᱸᱛᱮ ᱦᱟᱭᱞᱟᱭᱤᱴ ᱨᱮ ᱵᱟᱝ ᱪᱟᱞᱟᱜ ᱠᱟᱱᱟ ᱥᱮ ᱚᱱᱠᱟ ᱵᱷᱤᱰᱤᱭᱳ ᱨᱮᱭᱟᱜ ᱵᱟᱝ ᱴᱨᱮᱱᱰᱤᱝᱚᱜ ᱠᱟᱱᱟ᱾ ᱢᱚᱛᱞᱚᱵ ᱠᱤ ᱞᱟᱭᱤᱠ ᱡᱟᱹᱥᱛᱤ ᱞᱮᱱᱠᱷᱟᱡ ᱦᱩᱭ ᱫᱟᱲᱮᱭᱟᱜᱼᱟ ᱵᱷᱤᱰᱤᱭᱳ ᱞᱟᱦᱟ ᱥᱮᱫ ᱪᱟᱞᱟᱜᱼᱟ, ᱡᱟᱹᱥᱛᱤ ᱦᱚᱲ ᱠᱚ ᱧᱮᱞ ᱛᱟᱵᱚᱱᱟ, ᱡᱟᱹᱥᱛᱤ ᱟᱨᱦᱚᱸ ᱞᱟᱦᱟ ᱥᱮᱫ ᱪᱟᱞᱟᱜᱼᱟ᱾ ᱟᱨ ᱞᱟᱭᱤᱠ ᱛᱷᱨᱩ ᱛᱮᱜᱮ ᱟᱵᱚᱣᱟᱜ ᱵᱷᱤᱰᱤᱭᱳ ᱫᱚ ᱞᱟᱦᱟ ᱥᱮᱫ ᱵᱟᱲᱦᱟᱣ ᱫᱟᱲᱮᱭᱟᱜᱼᱟ᱾ ᱛᱚ ᱦᱟᱸᱜ ᱤᱧ ᱫᱚ ᱚᱱᱟᱜᱤᱧ ᱢᱮᱱᱟ, ᱵᱚᱞᱮ ᱵᱷᱤᱰᱤᱭᱳ ᱵᱚᱱ ᱧᱮᱞᱮᱫ ᱠᱟᱱᱟ, ᱱᱚᱝᱠᱟ ᱵᱚᱱ ᱦᱤᱡᱩᱜ ᱠᱟᱱᱟ, ᱛᱚ ᱞᱟᱭᱤᱠ ᱫᱚ ᱡᱟᱹᱨᱩᱲ ᱞᱟᱭᱤᱠ ᱛᱟᱵᱚᱱ ᱯᱮ, ᱛᱟᱠᱤ ᱵᱩᱡᱷᱟᱹᱣ ᱵᱚᱞᱮ ᱟᱯᱮ ᱠᱚ ᱚᱨ ᱡᱟᱫᱟ ᱜᱮᱯᱮ ᱜᱚᱲᱚᱣᱟᱹᱧ ᱠᱟᱱ ᱜᱮᱭᱟ ᱥᱮ ᱥᱟᱯᱳᱨᱴ ᱯᱮ ᱤᱢᱟᱹᱧ ᱠᱟᱱᱟ᱾ ᱪᱮᱫᱟᱜ ᱥᱮ ᱧᱮᱞᱮᱫ ᱠᱟᱱ ᱜᱮᱭᱟ ᱵᱚᱱ ᱛᱚ ᱵᱷᱤᱰᱤᱭᱳ ᱨᱮ ᱱᱚᱝᱠᱟ ᱵᱚᱦᱩᱛ ᱠᱚᱢ ᱜᱮ ᱞᱟᱭᱤᱠ ᱦᱮᱱᱟᱜ ᱟᱠᱟᱫᱟ᱾ ᱡᱚᱛᱚ ᱵᱷᱤᱰᱤᱭᱳ ᱨᱮ ᱵᱷᱤᱡᱤᱴ ᱫᱟᱹᱧ ᱥᱮ ᱧᱮᱞ ᱜᱮᱭᱟ, ᱛᱚ ᱞᱟᱭᱤᱠ ᱟᱹᱰᱤ ᱠᱚᱢ ᱜᱮ ᱢᱮᱱᱟᱜ ᱟᱠᱟᱫᱟ᱾ ᱛᱚ ᱟᱯᱮ ᱠᱚᱣᱟᱜ ᱜᱚᱲᱚ ᱥᱚᱯᱚᱦᱚᱫ ᱢᱤᱫᱴᱮᱡ ᱞᱟᱭᱤᱠ ᱜᱮ ᱠᱟᱱᱟ, ᱡᱟᱦᱟᱱᱟᱜ ᱫᱚ ᱪᱮᱫ ᱦᱚᱸ ᱵᱟᱝ᱾ ᱧᱮᱞ ᱫᱟᱵᱚᱱ ᱥᱮ, ᱛᱚ ᱠᱩᱥᱤᱭ ᱫᱟᱵᱚᱱ, ᱛᱚ ᱵᱚᱱ ᱞᱟᱭᱤᱠᱟ, ᱢᱚᱡᱽ ᱵᱚᱱ ᱟᱹᱭᱠᱟᱹᱣ ᱠᱮᱫᱟ, ᱛᱷᱚᱲᱟ ᱨᱟᱹᱥᱠᱟᱹ, ᱢᱤᱫᱴᱮᱡ ᱵᱩᱜᱤ ᱵᱟᱹᱲᱤᱡ ᱵᱚᱱ ᱠᱚᱢᱮᱱᱴᱟ᱾ ᱛᱚ ᱠᱚᱢᱮᱱᱴ ᱫᱚ ᱢᱤᱫᱴᱮᱡ ᱥᱟᱡᱮᱥᱚᱱ ᱪᱟᱞᱟᱜᱼᱟ, ᱵᱚᱞᱮ ᱵᱷᱤᱰᱤᱭᱳ ᱠᱚ ᱠᱩᱥᱤᱭᱟᱫᱟ ᱛᱤᱱᱟᱹᱜ ᱦᱚᱲ, ᱨᱟᱹᱥᱠᱟᱹ ᱠᱚ ᱟᱹᱭᱠᱟᱹᱣ ᱞᱮᱫᱟ, ᱥᱮ ᱠᱤᱪᱷᱩ ᱜᱟᱱ ᱟᱭᱢᱟ ᱨᱚᱠᱚᱢ ᱢᱚᱱᱮ ᱨᱮ ᱫᱚ ᱠᱟᱛᱷᱟ ᱛᱟᱦᱮᱱ, ᱛᱚ ᱠᱚᱢᱮᱱᱴ ᱢᱟᱫᱽᱫᱷᱚᱢ ᱛᱮᱵᱚᱱ ᱵᱟᱲᱟᱭ ᱜᱮᱭᱟ ᱚᱱᱟ ᱡᱤᱱᱤᱥ ᱫᱚ᱾ ᱥᱮ ᱚᱠᱚᱭ ᱫᱚ ᱚᱠᱟᱴᱟᱜ ᱡᱤᱱᱤᱥ ᱵᱟᱵᱚᱱ ᱠᱩᱥᱤᱭᱟᱫᱟ, ᱚᱠᱚᱭᱟᱜ ᱰᱨᱮᱥ ᱵᱟᱵᱚᱱ ᱠᱩᱥᱤᱭᱟᱫᱟ, ᱥᱮ ᱚᱠᱟ ᱴᱷᱮᱡ ᱪᱚ ᱰᱟᱱᱥ ᱵᱟᱝ ᱡᱩᱛ ᱞᱮᱱᱟ, ᱚᱠᱟ ᱴᱷᱮᱡ ᱪᱚ ᱥᱮᱨᱮᱧ ᱵᱟᱝ ᱥᱟᱹᱦᱤ ᱞᱮᱱᱟ, ᱥᱮ ᱢᱤᱭᱩᱡᱤᱠ ᱥᱟᱹᱦᱤ ᱵᱟᱝ ᱦᱩᱭ ᱞᱮᱱᱟ, ᱛᱚ ᱚᱱᱟ ᱠᱚ ᱠᱟᱛᱷᱟ ᱵᱟᱲᱟᱭᱚᱜᱼᱟ, ᱥᱮ ᱚᱱᱟ ᱠᱚ ᱠᱟᱛᱷᱟ ᱟᱯᱮ ᱴᱷᱮᱡ ᱠᱷᱚᱡ ᱦᱚᱸ ᱦᱩᱫᱤᱥᱚᱜᱼᱟ, ᱵᱚᱞᱮ ᱥᱟᱹᱨᱤᱜᱮ ᱚᱰᱤᱭᱮᱱᱥ ᱠᱚ ᱱᱚᱣᱟ ᱠᱚ ᱦᱟᱱᱟ ᱠᱚᱨᱮ ᱛᱷᱚᱲᱟ ᱠᱚ ᱵᱟᱠᱚ ᱠᱩᱥᱤᱭᱟᱫᱟ᱾ ᱛᱚ ᱚᱱᱟ ᱣᱟᱡᱟ ᱛᱮᱦᱚᱸ ᱡᱮᱥᱮ ᱵᱷᱤᱰᱤᱭᱳ ᱨᱮᱭᱟᱜ, ᱵᱷᱤᱰᱤᱭᱳ ᱛᱷᱚᱲᱟ ᱰᱟᱣᱩᱱ ᱮᱱᱟ ᱥᱮ ᱵᱷᱤᱭᱩ ᱵᱟᱝ ᱪᱟᱞᱟᱣ ᱞᱮᱱᱟ ᱚᱱᱠᱟ, ᱛᱚ ᱚᱱᱟ ᱡᱤᱱᱤᱥ ᱵᱟᱰᱟᱭᱟ ᱵᱚᱞᱮ, ᱥᱮ ᱤᱧ ᱦᱚᱸᱧ ᱵᱟᱰᱟᱭ ᱫᱟᱲᱮᱭᱟᱜᱼᱟ᱾ ᱛᱚ ᱱᱚᱝᱠᱟ ᱵᱚᱱ ᱠᱚᱢᱮᱱᱴ ᱠᱷᱟᱡ ᱫᱚ ᱠᱚᱢᱮᱱᱴ ᱢᱟᱫᱽᱫᱷᱚᱢ ᱛᱮ ᱤᱧᱤᱧ ᱵᱩᱡᱷᱟᱹᱣ ᱛᱟᱵᱚᱱᱟ ᱵᱚᱞᱮ ᱱᱚᱣᱟ ᱵᱟᱝ ᱜᱟᱱ ᱞᱮᱱᱟ, ᱱᱚᱣᱟ ᱥᱟᱹᱦᱤ ᱛᱟᱹᱨᱤᱠᱟᱛᱮ ᱵᱟᱝ ᱦᱩᱭ ᱞᱮᱱᱟ, ᱚᱱᱟᱛᱮ ᱚᱱᱟ ᱠᱚ ᱠᱟᱛᱷᱟᱧ ᱵᱩᱡᱷᱟᱹᱣ ᱛᱟᱵᱚᱱᱟ᱾ ᱛᱚ ᱟᱯᱮ ᱦᱚᱸ ᱞᱟᱹᱭ ᱛᱟᱵᱚᱱ ᱯᱮ, ᱛᱟᱠᱤ ᱵᱚᱞᱮ ᱤᱧ ᱵᱩᱡᱷᱟᱹᱣ᱾ ᱚᱱᱟ ᱤᱭᱟᱹ ᱛᱮᱜᱮ ᱢᱤᱫ ᱜᱷᱟᱹᱲᱤ ᱞᱟᱦᱟ ᱡᱟᱦᱟᱸᱧ ᱢᱮᱱ ᱠᱮᱫ ᱛᱟᱵᱚᱱ, ᱛᱚ ᱚᱠᱟ ᱥᱴᱟᱭᱤᱞ ᱨᱮᱭᱟᱜ ᱥᱮᱨᱮᱧ ᱯᱮ ᱠᱩᱥᱤᱭᱟᱛᱟᱵᱚᱱ ᱠᱟᱱᱟ, ᱢᱚᱡᱽ ᱯᱮ ᱟᱹᱭᱠᱟᱹᱣ ᱮᱫᱟ, ᱛᱚ ᱚᱱᱟ ᱥᱴᱟᱭᱤᱞ ᱨᱮᱭᱟᱜ ᱥᱮᱨᱮᱧ ᱡᱮᱢᱚᱱ ᱤᱧ ᱩᱰᱩᱠ ᱟᱨ ᱟᱯᱮ ᱠᱚ ᱡᱚᱛᱚ ᱨᱟᱹᱥᱠᱟᱹ ᱦᱚᱪᱚ ᱯᱮ, ᱛᱟᱠᱤ ᱢᱚᱡᱽ ᱯᱮ ᱟᱹᱭᱠᱟᱹᱣ᱾ ᱪᱮᱫᱟᱜ ᱥᱮ ᱡᱚᱛᱚ ᱞᱮᱠᱟᱱᱟᱜ ᱥᱮᱨᱮᱧ ᱡᱚᱛᱚ ᱦᱚᱲ ᱫᱚ ᱵᱟᱵᱚᱱ ᱠᱩᱥᱤᱭᱟᱜᱼᱟ᱾ ᱟᱭᱢᱟ ᱨᱚᱠᱚᱢ ᱥᱮᱨᱮᱧ, ᱟᱭᱢᱟ ᱨᱚᱠᱚᱢ ᱦᱚᱲ, ᱟᱭᱢᱟ ᱨᱚᱠᱚᱢᱟᱜ ᱢᱚᱱᱮ ᱨᱮ ᱚᱠᱚᱭᱟᱜ ᱠᱩᱥᱤ ᱟᱹᱭᱠᱟᱹᱣ ᱠᱮᱫᱟ ᱥᱮ ᱢᱚᱱᱮ ᱚᱱᱛᱚᱨ ᱠᱷᱚᱡ ᱚᱱᱟ ᱥᱮᱨᱮᱧ ᱮ ᱠᱩᱥᱤᱭᱟᱫᱟ᱾ ᱛᱚ ᱚᱱᱠᱟᱱ ᱚᱱᱠᱟᱱᱟᱜ ᱢᱚᱱᱮ ᱨᱮᱭᱟᱜ ᱠᱟᱛᱷᱟ ᱡᱚᱛᱚ ᱦᱚᱲᱟᱜ ᱡᱩᱫᱟᱹ ᱡᱩᱫᱟᱹ ᱜᱮᱭᱟ ᱛᱚ᱾ ᱛᱚ ᱟᱯᱮ ᱠᱚ ᱥᱟᱡᱮᱥᱚᱱ ᱯᱮ ᱮᱢᱚᱜᱼᱟ ᱥᱮ ᱱᱚᱝᱠᱟᱱᱟᱜ ᱥᱮᱨᱮᱧ ᱡᱚᱛᱚ ᱦᱚᱲ ᱠᱷᱚᱡ ᱡᱟᱹᱥᱛᱤ ᱥᱟᱯᱳᱨᱴ ᱵᱚᱱ ᱧᱟᱢᱟ, ᱛᱚ ᱚᱱᱠᱟᱱᱟᱜ ᱥᱮᱨᱮᱧ ᱵᱚᱱ ᱟᱹᱜᱩᱭᱟ, ᱛᱚ ᱚᱱᱠᱟᱱᱟᱜ ᱥᱮᱨᱮᱧ ᱵᱮᱱᱟᱣ ᱦᱩᱭᱩᱜᱼᱟ, ᱥᱮ ᱤᱧ ᱦᱚᱸ ᱟᱹᱜᱩ ᱨᱮᱭᱟᱜ ᱤᱧ ᱪᱮᱥᱴᱟᱭ ᱛᱟᱵᱚᱱᱟ᱾ ᱡᱩᱫᱤ ᱵᱟᱹᱱᱩᱜ ᱠᱟᱜ ᱠᱷᱟᱡ ᱟᱯᱮᱭᱟᱜ ᱰᱤᱢᱟᱱᱰ ᱥᱴᱟᱭᱤᱞ ᱨᱮ, ᱛᱚ ᱵᱮᱱᱟᱣ ᱦᱩᱭᱩᱜᱼᱟ, ᱛᱚ ᱚᱱᱠᱟᱱᱟᱜ ᱥᱴᱟᱭᱤᱞ ᱨᱮ ᱥᱮᱨᱮᱧ᱾ ᱛᱚ ᱚᱱᱟ ᱤᱭᱟᱹ ᱛᱮᱜᱮ ᱟᱯᱮ ᱠᱚᱣᱟᱜ ᱰᱤᱢᱟᱱᱰ ᱦᱚᱸ ᱢᱤᱫᱴᱮᱡ ᱯᱩᱨᱟᱹ ᱡᱟᱹᱨᱩᱲ, ᱥᱮ ᱚᱱᱟ ᱛᱮᱜᱮᱧ ᱢᱮᱱᱫᱟ ᱵᱚᱞᱮ ᱞᱟᱹᱭ ᱛᱟᱵᱚᱱ ᱯᱮ᱾ ᱚᱠᱟᱴᱟᱜ ᱥᱴᱟᱭᱤᱞ ᱨᱮ ᱥᱮᱨᱮᱧ ᱵᱮᱱᱟᱣ ᱫᱚᱨᱠᱟᱨ᱾ ᱛᱚ ᱦᱟᱸᱜ ᱱᱚᱜᱼᱚ ᱱᱚᱝᱠᱟ ᱞᱟᱭᱤᱵᱷ ᱵᱚᱱ ᱦᱤᱡᱩᱜ ᱠᱟᱱ ᱜᱮᱭᱟ ᱟᱨ ᱢᱤᱫ ᱵᱟᱨ ᱱᱚᱝᱠᱟ ᱪᱮᱴᱤᱝ ᱮᱫ ᱠᱟᱱ ᱜᱮᱭᱟ ᱵᱚᱱ, ᱜᱟᱞᱢᱟᱨᱟᱜ ᱠᱟᱱ ᱜᱮᱭᱟ ᱵᱚᱱ᱾ ᱛᱚ ᱤᱧ ᱦᱚᱸ ᱱᱚᱝᱠᱟ ᱴᱷᱤᱠ ᱜᱤᱧ ᱵᱩᱡᱷᱟᱹᱣ ᱮᱫᱟ᱾ ᱡᱚᱛᱚ ᱦᱚᱲ ᱛᱟᱞᱟᱛᱮ ᱱᱚᱝᱠᱟ ᱯᱮ ᱦᱤᱡᱩᱜ ᱠᱟᱱ ᱛᱟᱵᱚᱱᱟ, ᱜᱟᱞᱢᱟᱨᱟᱜ ᱠᱟᱱᱟ ᱯᱮ, ᱠᱩᱞᱤ ᱠᱟᱱᱟ ᱯᱮ, ᱨᱚᱯᱚᱲ ᱠᱟᱱᱟ ᱯᱮ᱾ ᱛᱚ ᱢᱚᱱᱮ ᱨᱮᱢᱟ ᱢᱚᱡᱽ ᱜᱮ ᱵᱩᱡᱷᱟᱹᱜ ᱠᱟᱱᱟ᱾ ᱛᱚ ᱱᱤᱛᱚᱜ ᱦᱟᱸᱜ ᱟᱭᱢᱟ ᱦᱚᱲ ᱜᱮᱵᱚᱱ ᱡᱚᱲᱟᱣ ᱞᱮᱱᱟ ᱢᱤᱫ ᱜᱷᱟᱹᱲᱤ ᱞᱟᱦᱟ ᱫᱚ, ᱧᱮᱞ ᱠᱮᱫ ᱵᱚᱱᱟᱹᱧ᱾ ᱟᱨ ᱤᱧ ᱦᱚᱸ ᱟᱹᱰᱤ ᱨᱟᱹᱥᱠᱟᱹ ᱠᱩᱥᱤᱧ ᱟᱹᱭᱠᱟᱹᱣ ᱠᱮᱫᱟ ᱡᱚᱛᱚ ᱦᱚᱲ ᱡᱚᱲᱟᱣ ᱧᱮᱞᱛᱮ᱾ ᱟᱨ ᱡᱟᱹᱥᱛᱤ ᱪᱮᱫ ᱤᱧ ᱢᱮᱱᱟ, ᱟᱨ ᱡᱟᱦᱟᱱᱟᱜ ᱠᱚ ᱞᱟᱹᱭ ᱛᱟᱵᱚᱱ ᱯᱮ, ᱨᱚᱲ ᱛᱟᱵᱚᱱ ᱯᱮ, ᱜᱟᱞᱢᱟᱨᱟᱜ ᱛᱟᱵᱚᱱ ᱯᱮ᱾ ᱪᱮᱴᱤᱝ ᱚᱯᱥᱮᱱ ᱢᱮᱱᱟᱜᱼᱟ, ᱪᱮᱴ ᱛᱟᱵᱚᱱ ᱯᱮ, ᱠᱩᱞᱤ ᱛᱟᱵᱚᱱ ᱯᱮ᱾ ᱚᱱᱟ ᱞᱟᱹᱜᱤᱫ ᱠᱚ ᱮᱢ ᱠᱟᱫᱟ᱾ ᱚᱱᱟ ᱛᱮᱜᱮ ᱞᱟᱭᱤᱵᱷ ᱫᱚ ᱤᱧ ᱦᱚᱸ ᱦᱤᱡᱩᱜ ᱥᱟᱱᱟᱭᱤᱫᱤᱧᱟ, ᱥᱮ ᱟᱯᱮ ᱠᱚ ᱥᱟᱶ ᱜᱟᱞᱢᱟᱨᱟᱣ ᱡᱮᱢᱚᱱ ᱤᱧ ᱜᱟᱞᱢᱟᱨᱟᱣ ᱨᱚᱲ ᱫᱟᱲᱮᱭᱟᱜ ᱟᱹᱧ, ᱟᱯᱮ ᱯᱮ ᱠᱩᱞᱤ ᱫᱟᱲᱮᱭᱟᱜ ᱟᱹᱧ, ᱤᱧ ᱦᱚᱸᱧ ᱞᱟᱹᱭ ᱫᱟᱲᱮᱭᱟᱜ, ᱡᱟᱦᱟᱱᱟᱜ ᱠᱚ ᱠᱟᱛᱷᱟ ᱚᱱᱠᱟᱱᱟᱜ ᱫᱩᱠ ᱠᱟᱛᱷᱟ, ᱡᱟᱦᱟᱱᱟᱜ ᱠᱟᱛᱷᱟ, ᱟᱭᱢᱟ ᱨᱚᱠᱚᱢ ᱠᱟᱛᱷᱟ ᱛᱚ ᱟᱯᱱᱟᱨᱟᱜ ᱢᱚᱱᱮ ᱨᱮ ᱛᱟᱦᱮᱱᱟ᱾ ᱛᱚ ᱚᱱᱟ ᱠᱚ ᱠᱟᱛᱷᱟ ᱯᱮ ᱞᱟᱹᱭᱟ, ᱨᱚᱯᱚᱲ ᱯᱮ, ᱡᱟᱦᱟᱱᱟᱜ ᱠᱚ ᱪᱮᱫ ᱠᱚ ᱵᱟᱰᱟᱭ ᱥᱟᱱᱟᱭᱮᱫ ᱯᱮᱭᱟ, ᱮᱠᱴᱚᱨ ᱮᱠᱴᱨᱮᱥ ᱵᱟᱨᱮᱛᱮ ᱥᱮ ᱡᱟᱦᱟᱱᱟᱜ ᱠᱮᱢᱮᱨᱟᱢᱮᱱ ᱥᱮ ᱡᱟᱦᱟᱱᱟᱜ ᱠᱤᱪᱷᱩ, ᱥᱮ ᱡᱟᱦᱟᱸ ᱠᱚ ᱥᱴᱩᱰᱤᱭᱳ ᱵᱟᱨᱮ ᱛᱮᱦᱚᱸ, ᱥᱮ ᱫᱩᱢᱠᱟᱹ ᱨᱮᱭᱟᱜ ᱥᱴᱩᱰᱤᱭᱳ ᱵᱟᱨᱮ ᱛᱮᱦᱚᱸ ᱡᱟᱦᱟᱸᱭ ᱠᱚ ᱵᱟᱰᱟᱭ ᱥᱟᱱᱟᱭᱮᱫ ᱯᱮ ᱠᱷᱟᱡ ᱛᱚ ᱤᱧ ᱞᱟᱹᱭ ᱫᱟᱲᱮᱭᱟᱯᱮᱭᱟ᱾ ᱪᱮᱫᱟᱜ ᱥᱮ ᱡᱚᱛᱚ ᱥᱴᱩᱰᱤᱭᱳ ᱨᱮᱫᱚ ᱦᱟᱸᱜ ᱤᱧ ᱵᱟᱹᱧ ᱪᱟᱞᱟᱣ ᱵᱟᱲᱟ ᱟᱠᱟᱱ ᱛᱟᱵᱚᱱ ᱛᱟᱦᱮᱱᱟ᱾ ᱛᱚ ᱤᱧ ᱚᱠᱟ ᱠᱚ ᱥᱴᱩᱰᱤᱭᱳᱧ ᱪᱟᱞᱟᱣ ᱵᱟᱲᱟ ᱟᱠᱟᱱᱟ, ᱛᱚ ᱚᱱᱟ ᱥᱴᱩᱰᱤᱭᱳ ᱨᱮᱭᱟᱜ ᱦᱤᱥᱟᱹᱵ ᱛᱤᱧ ᱞᱟᱹᱭ ᱫᱟᱲᱮᱭᱟᱜᱼᱟ, ᱥᱮ ᱛᱤᱱᱟᱹᱜ ᱢᱚᱡᱽ ᱡᱚᱛᱚ ᱥᱴᱩᱰᱤᱭᱳ, ᱚᱠᱟ ᱠᱚ ᱥᱴᱩᱰᱤᱭᱳ ᱨᱮ ᱢᱤᱣᱡᱤᱠ ᱠᱚ ᱛᱷᱚᱲᱟ ᱟᱹᱰᱤ ᱢᱚᱡᱽ ᱥᱴᱟᱭᱤᱞ ᱠᱚ ᱮᱢᱟᱣᱟᱜᱼᱟ, ᱛᱚ ᱚᱱᱟ ᱵᱟᱨᱮ ᱛᱮᱦᱚᱸᱧ ᱞᱟᱹᱭ ᱫᱟᱲᱮᱭᱟᱜ ᱛᱟᱵᱚᱱᱟ᱾ ᱛᱚ ᱫᱩᱢᱠᱟᱹ ᱨᱮᱢᱟ ᱟᱭᱢᱟ ᱜᱮ ᱥᱴᱩᱰᱤᱭᱳ ᱱᱤᱛ ᱠᱟᱛᱮ ᱦᱮᱱᱟᱜ ᱠᱟᱫᱟ᱾ ᱛᱚ ᱡᱚᱛᱚ ᱥᱴᱩᱰᱤᱭᱳ ᱨᱮᱫᱚ ᱤᱧ ᱫᱚ ᱵᱟᱹᱧ ᱪᱟᱞᱟᱣ ᱟᱠᱟᱱ ᱛᱟᱵᱚᱱ ᱛᱟᱦᱮᱱᱟ ᱟᱨ ᱵᱟᱹᱧ ᱪᱟᱞᱟᱣ ᱠᱟᱱᱟ᱾ ᱛᱚ ᱯᱷᱟᱥᱴ ᱴᱟᱭᱤᱢ ᱟᱵᱚ ᱥᱴᱩᱰᱤᱭᱳ ᱵᱚᱱ ᱪᱟᱞᱟᱣ ᱠᱟᱱᱟ, ᱛᱚ ᱡᱚᱛᱚ ᱠᱷᱚᱱ ᱮᱦᱚᱵ ᱫᱚᱵᱚᱱ ᱪᱟᱞᱟᱣ ᱞᱮᱱᱟ ᱥᱚᱱᱛᱳᱥ ᱥᱴᱩᱰᱤᱭᱳ᱾ ᱛᱚ ᱞᱟᱦᱟ ᱛᱮᱫᱚ ᱦᱟᱸᱜ ᱥᱚᱱᱛᱳᱥ ᱥᱴᱩᱰᱤᱭᱳ ᱨᱮᱫᱚ ᱟᱹᱰᱤ ᱟᱭᱢᱟ ᱦᱚᱲ ᱠᱚ ᱡᱚᱲᱟᱣ ᱠᱚ ᱛᱟᱦᱮᱸ ᱠᱟᱱᱟ᱾ ᱡᱮᱭᱥᱮ ᱠᱤ ᱚᱸᱰᱮ ᱜᱮ ᱦᱟᱸᱜ ᱛᱟᱦᱮᱸ ᱠᱟᱱᱟ CS brother ᱛᱟᱹᱠᱤᱱ ᱦᱚᱸ, CS brother ᱛᱟᱹᱠᱤᱱ ᱡᱟᱦᱟᱸ ᱮᱦᱚᱵ ᱠᱤᱱ ᱮᱦᱚᱵ ᱞᱮᱫᱟ, ᱛᱚ ᱩᱱᱠᱤᱱ ᱫᱚ ᱦᱟᱸᱜ ᱥᱚᱱᱛᱳᱥ ᱥᱴᱩᱰᱤᱭᱳ ᱠᱷᱚᱱ ᱜᱮᱠᱤᱱ ᱮᱦᱚᱵ ᱞᱮᱫᱟ ᱟᱨ ᱛᱟᱭᱚᱢ ᱛᱮ ᱟᱹᱠᱤᱱ ᱛᱮ ᱟᱞᱟᱜᱽ ᱛᱮ ᱥᱴᱩᱰᱤᱭᱳ ᱠᱤᱱ ᱵᱮᱱᱟᱣ ᱠᱮᱫᱟ᱾ ᱛᱚ ᱱᱤᱛᱚᱜ ᱫᱚ ᱦᱟᱸᱜ ᱟᱞᱟᱜᱽ ᱟᱞᱟᱜᱽ ᱠᱟᱱᱟ, ᱥᱚᱱᱛᱳᱥ ᱥᱴᱩᱰᱤᱭᱳ ᱟᱞᱟᱜᱽ ᱜᱮᱭᱟ, ᱥᱮ CS brother ᱛᱟᱹᱠᱤᱱᱟᱜ ᱥᱴᱩᱰᱤᱭᱳ ᱟᱞᱟᱜᱽ ᱜᱮᱭᱟ, ᱟᱨ ᱥᱴᱮᱯᱷᱚᱱ ᱫᱟᱣᱟᱜ ᱥᱴᱩᱰᱤᱭᱳ ᱟᱞᱟᱜᱽ ᱜᱮᱭᱟ᱾ ᱛᱚ ᱡᱚᱛᱚ ᱦᱚᱲᱟᱜ ᱟᱞᱟᱜᱽ ᱟᱞᱟᱜᱽ ᱥᱴᱩᱰᱤᱭᱳ ᱱᱤᱛᱚᱜ ᱫᱚ ᱢᱮᱱᱟᱜ ᱠᱟᱫᱟ᱾ ᱟᱨ ᱞᱟᱦᱟ ᱛᱮᱫᱚ ᱦᱟᱸᱜ ᱩᱱᱟᱹᱜ ᱰᱷᱮᱨ ᱫᱚ ᱵᱟᱝ ᱛᱟᱦᱮᱸ ᱠᱟᱱᱟ᱾ ᱟᱨ ᱱᱤᱛᱚᱜ ᱢᱟ ᱟᱨᱦᱚᱸ ᱡᱳᱥᱮᱯ ᱫᱟ ᱢᱤᱫᱴᱮᱱᱮ ᱠᱷᱩᱞᱟᱹᱣ ᱟᱠᱟᱫ ᱛᱟᱵᱚᱱᱟ᱾ ᱛᱚ ᱚᱱᱠᱟ ᱚᱱᱠᱟ ᱟᱭᱢᱟ ᱥᱴᱩᱰᱤᱭᱳ ᱱᱤᱛᱚᱜ ᱦᱟᱸᱜ ᱫᱩᱢᱠᱟᱹ ᱨᱮ ᱦᱩᱭ ᱠᱟᱱᱟ᱾ ᱛᱚ ᱡᱚᱛᱚ ᱠᱷᱚᱡ ᱡᱟᱹᱥᱛᱤ ᱢᱟᱨᱟᱝ ᱥᱴᱩᱰᱤᱭᱳ ᱢᱟᱵᱚᱱ ᱵᱟᱲᱟᱭ ᱠᱮᱫᱮᱭᱟ ᱫᱩᱢᱠᱟ ᱨᱮᱭᱟᱜ ᱢᱟ ᱥᱴᱮᱯᱷᱚᱱ ᱫᱟᱣᱟᱜ ᱠᱟᱱᱟ, ᱛᱚ ᱯᱚᱯᱩᱞᱟᱨ ᱥᱴᱩᱰᱤᱭᱳ᱾ ᱛᱚ ᱡᱚᱛᱚ ᱦᱚᱲ ᱜᱮᱠᱚ ᱦᱤᱡᱩᱜᱼᱟ ᱚᱸᱰᱮ ᱠᱚ ᱨᱮᱠᱚᱨᱰᱤᱝ ᱦᱚᱪᱚᱭᱟ, ᱥᱮ ᱥᱴᱮᱯᱷᱚᱱ ᱫᱟᱣᱟᱜ ᱥᱮᱨᱮᱧ ᱡᱟᱹᱥᱛᱤ ᱠᱚ ᱠᱩᱥᱤᱭᱟᱜ ᱛᱟᱠᱚᱣᱟ, ᱡᱚᱛᱚ ᱦᱚᱲ ᱠᱚ ᱢᱚᱡᱽ ᱠᱚ ᱟᱹᱭᱠᱟᱹᱣᱟ᱾ ᱛᱚ ᱚᱸᱰᱮ ᱫᱚ ᱦᱟᱸᱜ ᱱᱤᱛᱚᱜ ᱢᱮᱱᱟᱭ ᱠᱟᱫᱮᱭᱟ ᱥᱴᱮᱯᱷᱚᱱ ᱫᱟᱣᱟᱜ ᱥᱴᱩᱰᱤᱭᱳ ᱨᱮᱦᱚᱸ ᱱᱤᱛᱚᱜ ᱦᱮᱢᱚᱱᱛ ᱠᱩᱡᱩᱨᱮ ᱢᱤᱭᱩᱡᱤᱠ ᱫᱟ ᱦᱟᱸᱜ᱾ ᱩᱱᱤ ᱦᱚᱸ ᱥᱯᱮᱥᱟᱞ ᱢᱮᱱᱟᱭ ᱠᱟᱫᱮᱭᱟ, ᱡᱩᱫᱤ ᱢᱤᱭᱩᱡᱤᱠ ᱞᱟᱹᱜᱤᱫ ᱫᱚ ᱨᱟᱸᱪᱤ ᱦᱟᱸᱜ ᱟᱵᱚᱱ ᱵᱟᱝ ᱪᱟᱞᱟᱜ ᱡᱟᱹᱨᱩᱲ ᱟᱵᱚᱱᱟ᱾ ᱛᱚ ᱥᱴᱮᱯᱷᱚᱱ ᱫᱟ ᱴᱷᱮᱡ ᱵᱚᱱ ᱧᱟᱢᱮᱭᱟ ᱦᱮᱢᱚᱱᱛ ᱠᱩᱡᱩᱨ ᱦᱚᱸ᱾ ᱪᱮᱫᱟᱜ ᱥᱮ ᱡᱟᱦᱟᱸᱭ ᱡᱟᱦᱟᱸᱭ ᱠᱚᱫᱚ ᱟᱹᱰᱤ ᱡᱟᱹᱥᱛᱤ ᱠᱚ ᱠᱩᱥᱤᱭᱟᱜ ᱛᱟᱭᱟ ᱦᱮᱢᱚᱱᱛ ᱫᱟᱣᱟᱜ ᱢᱤᱭᱩᱡᱤᱠ ᱦᱚᱸ᱾ ᱛᱟᱭᱚᱢ ᱛᱮ ᱡᱚᱛᱚ ᱠᱷᱚᱡ ᱞᱟᱦᱟ ᱫᱚ ᱩᱱᱤ ᱦᱟᱸᱜ ᱢᱤᱭᱩᱡᱤᱠ ᱞᱮᱵᱮᱞ ᱨᱮᱫᱚ ᱦᱟᱭ ᱞᱮᱵᱮᱞ ᱨᱮ ᱛᱟᱦᱮᱸ ᱠᱟᱱᱟ᱾ ᱟᱨ ᱧᱮᱞ ᱠᱟᱫᱮ ᱜᱮᱭᱟᱵᱚᱱ, ᱵᱟᱰᱟᱭ ᱠᱟᱫᱮ ᱜᱮᱭᱟᱵᱚᱱ, ᱟᱹᱰᱤ ᱢᱚᱡᱽ ᱢᱚᱡᱽ ᱥᱮᱨᱮᱧ ᱮ ᱢᱤᱭᱩᱡᱤᱠ ᱛᱮ ᱮᱢᱟᱣ ᱠᱟᱫᱟ, ᱟᱹᱰᱤ ᱢᱚᱡᱽ ᱢᱚᱡᱽ ᱥᱮᱨᱮᱧ, ᱥᱟᱱᱛᱟᱞᱤ ᱥᱮᱨᱮᱧ ᱟᱹᱰᱤ ᱢᱚᱡᱽ ᱢᱚᱡᱽ ᱮ ᱵᱮᱱᱟᱣ ᱠᱟᱫᱟ ᱦᱮᱢᱚᱱᱛ ᱫᱟ ᱫᱚ᱾ ᱟᱨ ᱱᱤᱛᱚᱜ ᱨᱟᱸᱪᱤ ᱨᱮᱦᱚᱸ ᱥᱴᱩᱰᱤᱭᱳ ᱢᱮᱱᱟᱜ ᱠᱟᱜ ᱜᱮᱭᱟ, ᱛᱚ ᱨᱟᱸᱪᱤ ᱠᱷᱚᱡ ᱫᱚ ᱦᱟᱸᱜ ᱫᱩᱢᱠᱟ ᱨᱮᱦᱚᱸ ᱢᱮᱱᱟᱭ ᱠᱟᱫᱮ ᱜᱮᱭᱟ, ᱛᱚ ᱫᱩᱢᱠᱟ ᱨᱮᱵᱚᱱ ᱦᱮᱡ ᱫᱟᱲᱮᱭᱟᱜᱼᱟ᱾ ᱟᱨ ᱦᱮᱢᱚᱱᱛ ᱫᱟᱣᱟᱜ ᱡᱟᱦᱟᱸ ᱛᱮ ᱢᱤᱭᱩᱡᱤᱠ ᱵᱚᱱ ᱧᱟᱢ ᱫᱟᱲᱮᱭᱟᱜᱼᱟ ᱥᱴᱮᱯᱷᱚᱱ ᱫᱟ ᱴᱷᱮᱡ ᱠᱷᱚᱡ, ᱪᱮᱫᱟᱜ ᱥᱮ ᱚᱸᱰᱮ ᱜᱮ ᱢᱮᱱᱟᱭ ᱠᱟᱫᱮᱭᱟ, ᱚᱸᱰᱮᱭ ᱛᱟᱦᱮᱱ ᱠᱟᱱᱟ, ᱦᱤᱡᱩᱜ ᱠᱟᱱᱟᱭ᱾ ᱛᱚ ᱞᱟᱹᱭ ᱯᱮ ᱡᱟᱦᱟᱱᱟᱜ ᱠᱤᱪᱷᱩ ᱵᱟᱨᱮᱛᱮ ᱵᱟᱰᱟᱭ ᱥᱟᱱᱟᱭᱮᱫ ᱯᱮ ᱠᱷᱟᱡ ᱫᱚ, ᱚᱱᱟ ᱯᱮ ᱠᱩᱞᱤ ᱫᱟᱲᱮᱭᱟᱹᱧᱟ, ᱜᱟᱞᱢᱟᱨᱟᱜ ᱛᱟᱵᱚᱱ ᱯᱮ᱾ ᱪᱮᱫᱟᱜ ᱥᱮ ᱥᱯᱮᱥᱟᱞ ᱫᱚ ᱯᱷᱳᱱ ᱫᱚ ᱦᱟᱸᱜ ᱵᱟᱯᱮ ᱯᱷᱳᱱ ᱫᱟᱲᱮᱭᱟᱜᱼᱟ, ᱛᱚ ᱱᱚᱝᱠᱟ ᱛᱮᱯᱮ ᱪᱮᱴᱤᱝ ᱫᱟᱲᱮᱭᱟᱜᱼᱟ ᱟᱨ ᱯᱮ ᱜᱟᱞᱢᱟᱨᱟᱣ ᱫᱟᱲᱮᱭᱟᱜᱼᱟ᱾ ᱛᱷᱚᱲᱟ ᱵᱚᱦᱩᱛ ᱢᱤᱫ ᱵᱟᱨ ᱠᱟᱛᱷᱟ ᱯᱮ ᱠᱩᱞᱤ ᱫᱟᱲᱮᱭᱟᱜᱼᱟ ᱟᱨ ᱤᱧ ᱦᱚᱸᱧ ᱞᱟᱹᱭ ᱫᱟᱲᱮᱭᱟᱜᱼᱟ, ᱨᱚᱯᱚᱲ ᱫᱟᱲᱮᱭᱟᱜ ᱯᱮ᱾ ᱛᱚ ᱚᱱᱟᱛᱮ ᱛᱷᱚᱲᱟ ᱟᱯᱮ ᱦᱚᱸ ᱠᱤᱪᱷᱩ ᱜᱚᱲᱚ ᱧᱟᱢᱚᱜᱼᱟ, ᱥᱮ ᱢᱚᱛᱞᱚᱵ ᱠᱤ ᱢᱤᱫ ᱵᱟᱨ ᱠᱟᱛᱷᱟ ᱚᱱᱠᱟ ᱵᱚᱦᱩᱛ ᱥᱟᱨᱟ ᱰᱟᱣᱩᱴ ᱛᱟᱦᱮᱱᱟ ᱚᱠᱚᱭ ᱴᱷᱮᱡ ᱫᱚ, ᱡᱟᱦᱟᱸᱭ ᱠᱚᱫᱚ ᱵᱤᱰᱤᱳ ᱞᱮᱵᱮᱞ ᱨᱮᱵᱚᱱ ᱠᱟᱹᱢᱤ ᱠᱟᱱᱟ ᱥᱮ ᱵᱤᱰᱤᱳ ᱪᱮᱱᱮᱞ ᱵᱚᱱ ᱪᱟᱞᱟᱣ ᱮᱫᱟ, ᱛᱚ ᱠᱤᱪᱷᱩ ᱜᱟᱱ ᱦᱚᱲ ᱫᱚ ᱦᱟᱸᱜ ᱚᱱᱠᱟ ᱪᱮᱱᱮᱞ ᱠᱚᱨᱮ ᱠᱟᱹᱢᱤ ᱞᱟᱹᱜᱤᱫ ᱛᱮ ᱦᱚᱲ ᱵᱟᱹᱱᱩᱜ ᱠᱟᱜ ᱠᱚᱣᱟ, ᱚᱠᱟ ᱫᱚ ᱥᱤᱝᱜᱟᱨ ᱵᱟᱹᱱᱩᱜ ᱠᱟᱜ ᱠᱚᱣᱟ, ᱥᱮ ᱚᱠᱟᱨᱮ ᱢᱤᱣᱡᱤᱠ, ᱚᱠᱟ ᱠᱚᱨᱮ ᱢᱤᱣᱡᱤᱠ ᱞᱮᱠᱷᱟᱱ ᱢᱚᱡᱽ ᱦᱩᱭᱩᱜᱼᱟ, ᱥᱮ ᱟᱨᱦᱚᱸ ᱢᱚᱛᱞᱚᱵ ᱠᱤ ᱵᱚᱦᱩᱛ ᱠᱤᱪᱷᱩ ᱟᱭᱢᱟ ᱨᱚᱠᱚᱢ ᱥᱚᱢᱚᱥᱥᱟ ᱛᱟᱦᱮᱱᱟ᱾ ᱛᱚ ᱚᱱᱟ ᱠᱚᱨᱮᱱᱟᱜ ᱦᱚᱸ ᱵᱟᱵᱚᱱ ᱵᱟᱲᱟᱭ ᱠᱷᱟᱡ ᱫᱚ ᱚᱱᱟ ᱠᱚ ᱵᱟᱨᱮ ᱛᱮᱦᱚᱸᱧ ᱞᱟᱹᱭ ᱛᱟᱵᱚᱱ ᱜᱮᱭᱟ, ᱥᱮ ᱠᱩᱞᱤ ᱫᱟᱲᱮᱧᱟ ᱯᱮ᱾ ᱪᱮᱫᱟᱜ ᱥᱮ ᱯᱷᱮᱥ ᱴᱩ ᱯᱷᱮᱥ ᱜᱟᱞᱢᱟᱨᱟᱣ ᱫᱚ ᱱᱚᱝᱠᱟ ᱦᱟᱸᱜ ᱵᱟᱵᱚᱱ ᱜᱟᱞᱢᱟᱨᱟᱣ ᱫᱟᱲᱮᱭᱟᱜᱼᱟ ᱡᱟᱦᱟᱸᱭ ᱠᱚ ᱥᱟᱶ ᱫᱚ, ᱥᱮ ᱡᱟᱦᱟᱸᱭ ᱠᱚᱣᱟᱜ ᱡᱟᱱᱠᱟᱨᱤ ᱢᱮᱱᱟᱜ ᱛᱟᱠᱚᱣᱟ ᱩᱱᱠᱩ ᱦᱟᱸᱜ ᱚᱱᱠᱟ ᱫᱚ ᱵᱟᱠᱚ ᱞᱟᱹᱭ ᱯᱮᱭᱟ᱾ ᱛᱚ ᱤᱧᱤᱧ ᱞᱟᱹᱭ ᱛᱟᱵᱚᱱᱟ ᱟᱨᱤᱧ ᱞᱟᱹᱭ ᱵᱚᱱᱟ ᱡᱚᱛᱚ ᱦᱚᱲ ᱜᱮ, ᱡᱟᱦᱟᱸᱭ ᱫᱚ ᱵᱟᱦᱨᱮ ᱠᱷᱚᱡ ᱵᱚᱱ ᱧᱮᱞ ᱮᱫᱟ, ᱡᱟᱦᱟᱸ ᱫᱩᱢᱠᱟ ᱟᱥᱯᱟᱥ ᱠᱷᱚᱡ ᱵᱟᱵᱚᱱ ᱧᱮᱞᱮᱫ ᱠᱟᱱ ᱠᱷᱟᱡ, ᱛᱚ ᱩᱱᱠᱩ ᱠᱚ ᱞᱟᱹᱜᱤᱫ ᱦᱚᱸ ᱟᱹᱰᱤ ᱦᱮᱞᱯᱯᱷᱩᱞ ᱜᱮᱭᱟ᱾ ᱥᱮ ᱤᱧᱤᱧ ᱦᱮᱡ ᱠᱟᱱ ᱛᱟᱵᱚᱱ ᱠᱷᱟᱡ ᱞᱟᱭᱤᱵᱷ ᱨᱮ, ᱛᱚ ᱤᱧ ᱛᱷᱨᱩ ᱛᱮᱯᱮ ᱵᱟᱲᱟᱭ ᱫᱟᱲᱮᱭᱟᱛᱟᱵᱚᱱᱟ ᱟᱹᱰᱤ ᱟᱨᱟᱢ ᱛᱮ, ᱥᱮ ᱤᱧ ᱞᱟᱹᱭ ᱟᱵᱚᱱᱟ᱾ ᱟᱨ ᱠᱩᱞᱤᱭᱤᱧ ᱠᱷᱟᱡ ᱯᱮ ᱯᱩᱨᱟᱹ ᱢᱚᱡᱽ ᱛᱮᱜᱮᱧ ᱞᱟᱹᱭ ᱛᱟᱵᱚᱱᱟ᱾ ᱛᱚ ᱟᱯᱮ ᱯᱮ ᱦᱮᱡ ᱮᱱ ᱛᱟᱵᱚᱱᱟ ᱞᱟᱭᱤᱵᱷ ᱨᱮ, ᱧᱮᱞ ᱠᱤᱫᱤᱧ ᱟᱯᱮ ᱡᱚᱛᱚ ᱦᱚᱲ ᱜᱮ, ᱟᱨ ᱟᱹᱰᱤ ᱨᱟᱹᱥᱠᱟᱹ, ᱟᱹᱰᱤ ᱠᱩᱥᱤᱧ ᱟᱹᱭᱠᱟᱹᱣ ᱠᱮᱫᱟ ᱤᱧ ᱦᱚᱸ᱾ ᱟᱹᱰᱤ ᱟᱭᱢᱟ ᱦᱚᱲ ᱜᱮᱵᱚᱱ ᱡᱚᱲᱟᱜ ᱠᱟᱱᱟ᱾ ᱛᱚ ᱢᱤᱫ ᱵᱟᱨ ᱦᱚᱲ ᱵᱚᱱ ᱜᱟᱞᱢᱟᱨᱟᱣ ᱵᱚᱱ ᱜᱟᱞᱢᱟᱨᱟᱣ ᱠᱮᱫᱟ, ᱟᱨ ᱡᱟᱦᱟᱸᱭ ᱠᱚ ᱜᱟᱞᱢᱟᱨᱟᱜ ᱨᱮᱭᱟᱜ ᱢᱮᱱᱟᱜ ᱠᱷᱟᱡ ᱛᱚ ᱜᱟᱞᱢᱟᱨᱟᱜ ᱯᱮ, ᱟᱨᱦᱚᱸ ᱨᱟᱡᱽ ᱫᱤᱱ ᱜᱮ ᱦᱟᱸᱜ ᱱᱚᱝᱠᱟᱧ ᱦᱤᱡᱩᱜᱼᱟ᱾ ᱛᱚ ᱡᱟᱦᱟᱱᱟᱜ ᱠᱚ ᱵᱟᱨᱮᱛᱮ ᱠᱩᱞᱤ ᱥᱟᱱᱟᱭᱮᱫ ᱯᱮᱭᱟ ᱛᱚ ᱠᱩᱞᱤᱭᱤᱧᱟᱹ ᱯᱮ᱾ ᱪᱮᱫᱟᱜ ᱥᱮ ᱱᱤᱛ ᱠᱟᱛᱮ ᱫᱚ ᱦᱟᱸᱜ ᱡᱟᱦᱟᱸᱭ ᱠᱚ ᱱᱤᱭᱩ ᱱᱤᱭᱩ ᱵᱷᱤᱰᱤᱭᱳ ᱠᱨᱤᱭᱮᱴᱟᱨ ᱫᱚ ᱵᱟᱹᱱᱩᱜ ᱠᱟᱜ ᱠᱚᱣᱟ, ᱥᱮ ᱚᱱᱠᱟ ᱵᱟᱝ ᱵᱮᱱᱟᱣ ᱥᱟᱱᱟᱭᱮᱫ ᱠᱚᱣᱟ ᱵᱷᱤᱰᱤᱭᱳ ᱮᱞᱵᱟᱢ ᱠᱚ, ᱪᱮᱫᱟᱜ ᱥᱮ ᱯᱚᱭᱥᱟ ᱨᱮᱭᱟᱜ ᱵᱟᱡᱮᱴ ᱡᱟᱹᱥᱛᱤ ᱜᱮᱭᱟ ᱟᱨ ᱵᱷᱤᱰᱤᱭᱳ ᱚᱱᱠᱟ ᱵᱟᱝ ᱪᱟᱞᱟᱜ ᱠᱟᱱᱟ᱾ ᱛᱚ ᱟᱭᱢᱟ ᱦᱚᱲ ᱫᱚ ᱱᱚᱝᱠᱟ ᱦᱩᱫᱤᱥ ᱫᱟᱵᱚᱱ, ᱥᱮ ᱡᱟᱦᱟᱸᱭ ᱠᱚᱫᱚ ᱦᱟᱸᱜ, ᱚᱠᱚᱭ ᱠᱚᱫᱚ ᱥᱚᱠ ᱦᱮᱱᱟᱜ ᱛᱟᱵᱚᱱ ᱜᱮᱭᱟ ᱵᱷᱤᱰᱤᱭᱳ ᱵᱮᱱᱟᱣ ᱨᱮᱭᱟᱜ, ᱪᱮᱫᱟᱜ ᱥᱮ ᱵᱷᱤᱰᱤᱭᱳ ᱵᱚᱱ ᱵᱮᱱᱟᱣ ᱠᱟᱜ ᱠᱷᱟᱡ ᱢᱤᱫᱴᱮᱡ ᱡᱟᱦᱟᱸ ᱛᱤᱥ ᱵᱚᱱ ᱧᱮᱞ ᱵᱟᱲᱟᱭᱟ, ᱥᱮ ᱟᱯᱱᱟᱨᱟᱜ ᱪᱮᱱᱮᱞ ᱵᱮᱱᱟᱜᱼᱟ, ᱥᱮ ᱛᱟᱦᱮᱱᱟ, ᱥᱮ ᱡᱟᱦᱟᱸᱭ ᱠᱚᱵᱚᱱ ᱠᱟᱹᱢᱤ ᱵᱟᱲᱟᱭᱟ, ᱛᱚ ᱚᱱᱟ ᱵᱟᱨᱮ ᱛᱮᱵᱚᱱ ᱦᱩᱫᱤᱥᱟ ᱡᱟᱦᱟᱸᱭ ᱡᱟᱦᱟᱸᱭ ᱠᱚᱫᱚ᱾ ᱟᱨ ᱡᱟᱦᱟᱸᱭ ᱠᱚᱫᱚ ᱦᱟᱸᱜ ᱱᱚᱝᱠᱟ ᱟᱵᱚ ᱵᱷᱤᱰᱤᱭᱳ ᱠᱚ, ᱡᱟᱦᱟᱸᱭ ᱠᱚ ᱤᱱᱴᱟᱨᱮᱥᱴᱤᱝ ᱵᱟᱹᱱᱩᱜ ᱛᱟᱵᱚᱱᱟ, ᱥᱮ ᱚᱠᱚᱭ ᱫᱚ ᱵᱞᱚᱜ ᱵᱷᱤᱰᱤᱭᱳ ᱵᱚᱱ ᱵᱮᱱᱟᱣ ᱮᱫᱟ, ᱥᱮ ᱚᱠᱚᱭ ᱫᱚ ᱟᱭᱢᱟ ᱨᱚᱠᱚᱢᱟᱜ ᱪᱮᱱᱮᱞ ᱵᱚᱱ ᱠᱷᱩᱞᱟᱹᱣ ᱵᱟᱲᱟ ᱟᱠᱟᱫᱟ᱾ ᱛᱚ ᱡᱟᱦᱟᱸ ᱛᱤᱱᱟᱹᱜ ᱡᱟᱱᱠᱟᱨᱤ ᱦᱟᱸᱜ ᱦᱮᱱᱟᱜ ᱠᱟᱫᱟ ᱤᱧ ᱴᱷᱮᱡ, ᱛᱚ ᱤᱱᱟᱹᱜ ᱫᱚᱧ ᱞᱟᱹᱭ ᱛᱟᱵᱚᱱ ᱜᱮᱭᱟ᱾ ᱥᱮ ᱢᱤᱭᱩᱡᱤᱠ ᱵᱷᱤᱰᱤᱭᱳ ᱥᱮ ᱢᱤᱭᱩᱡᱤᱠ ᱪᱮᱱᱮᱞ ᱛᱷᱨᱩ ᱛᱮ ᱡᱟᱦᱟᱱᱟᱜ ᱵᱟᱰᱟᱭ ᱥᱟᱱᱟᱭᱮᱫ ᱯᱮ ᱠᱷᱟᱡ, ᱥᱮ ᱡᱟᱦᱟᱸᱭ ᱠᱚ ᱥᱟᱶ ᱠᱚᱱᱴᱮᱠᱴ ᱡᱟᱹᱨᱩᱲ ᱯᱮ ᱠᱟᱱ ᱠᱷᱟᱡ, ᱛᱚ ᱚᱱᱟ ᱠᱚ ᱦᱚᱸᱧ ᱞᱟᱹᱭ ᱛᱟᱵᱚᱱᱟ, ᱥᱮ ᱠᱩᱞᱤᱧ ᱛᱟᱵᱚᱱ ᱯᱮ ᱡᱟᱦᱟᱸᱭ ᱠᱚᱣᱟᱜ ᱠᱚᱱᱴᱮᱠᱴ ᱠᱚ ᱡᱟᱹᱨᱩᱲ ᱟᱠᱟᱱ ᱠᱷᱟᱡ᱾ ᱪᱮᱫᱟᱜ ᱥᱮ ᱡᱚᱛᱚ ᱦᱚᱲ ᱴᱷᱮᱡ ᱫᱚ ᱦᱟᱸᱜ ᱡᱚᱛᱚ ᱞᱮᱠᱟᱱᱟᱜ ᱠᱚᱱᱴᱮᱠᱴ ᱫᱚ ᱵᱟᱝ ᱛᱟᱦᱮᱱᱟ ᱥᱮ᱾ ᱟᱨ ᱚᱠᱚᱭ ᱠᱚᱫᱚ ᱦᱤᱨᱳ ᱠᱚ ᱦᱤᱨᱳᱭᱤᱱ ᱠᱚᱣᱟᱜ ᱦᱚᱸ ᱡᱟᱹᱨᱩᱨᱟᱛ ᱦᱮᱱᱟᱜ ᱠᱷᱟᱡ, ᱛᱚ ᱞᱟᱹᱭ ᱛᱟᱵᱚᱱ ᱯᱮ᱾ ᱛᱚ ᱩᱱᱠᱩ ᱠᱚ ᱦᱟᱸᱜ ᱠᱚᱱᱴᱮᱠᱴ ᱠᱚ ᱦᱟᱸᱜ ᱦᱮᱱᱟᱜ ᱜᱮᱭᱟ ᱱᱮ ᱦᱚᱲ ᱴᱷᱮᱡ, ᱟᱨᱤᱧ ᱞᱟᱹᱭ ᱟᱵᱚᱱᱟ᱾ ᱟᱯᱮ ᱯᱮ ᱠᱩᱞᱤᱧ ᱠᱷᱟᱡ, ᱠᱮᱢᱮᱨᱟᱢᱮᱱ ᱠᱚ ᱪᱮᱫ ᱠᱚ ᱵᱚᱦᱩᱛ ᱥᱟᱨᱟ ᱠᱤᱪᱷᱩ ᱛᱟᱦᱮᱱᱟ ᱛᱚ ᱚᱱᱠᱟᱱᱟᱜ ᱠᱩᱞᱤ ᱨᱮᱭᱟᱜ, ᱛᱚ ᱟᱯᱮ ᱯᱮ ᱠᱩᱞᱤᱧ ᱛᱟᱵᱚᱱᱟ, ᱛᱚ ᱤᱧ ᱡᱟᱹᱨᱩᱲᱤᱧ ᱞᱟᱹᱭ ᱛᱟᱵᱚᱱᱟ᱾ ᱛᱚ ᱦᱟᱸᱜ ᱱᱚᱝᱠᱟ ᱜᱮ ᱫᱤᱱᱟᱹᱢ ᱦᱤᱞᱳᱜ ᱤᱧ ᱞᱟᱭᱤᱵᱷ ᱤᱧ ᱦᱤᱡᱩᱜ ᱠᱟᱱ ᱛᱟᱵᱚᱱ ᱜᱮᱭᱟ᱾ ᱛᱚ ᱛᱮᱦᱮᱧ ᱫᱚ ᱢᱟ ᱤᱱᱠᱟ ᱜᱮ, ᱜᱟᱯᱟ ᱫᱤᱱ ᱟᱨᱦᱚᱸ ᱱᱚᱝᱠᱟ ᱜᱤᱧ ᱦᱤᱡᱩᱜ ᱛᱟᱵᱚᱱᱟ ᱦᱟᱸᱜ᱾ ᱛᱚ ᱥᱚᱢᱚᱭ ᱫᱚ ᱦᱟᱸᱜ ᱤᱧᱟᱹᱜ ᱵᱟᱹᱱᱩᱜ ᱠᱟᱜ ᱛᱤᱧᱟᱹ, ᱚᱠᱟ ᱥᱚᱢᱚᱭ ᱨᱮᱪᱚᱧ ᱦᱤᱡᱩᱜ, ᱛᱚ ᱴᱷᱤᱠ ᱴᱷᱤᱠᱟᱹᱱ ᱫᱚ ᱵᱟᱹᱱᱩᱜᱼᱟ᱾ ᱛᱚ ᱟᱯᱮ ᱥᱟᱶ ᱵᱚᱱ ᱡᱚᱛᱚ ᱦᱚᱲ ᱥᱟᱶ ᱱᱚᱝᱠᱟ ᱜᱟᱞᱢᱟᱨᱟᱜ ᱦᱩᱭᱩᱜᱼᱟ ᱥᱮ ᱨᱚᱯᱚᱲ ᱦᱩᱭᱩᱜᱼᱟ ᱟᱯᱮ ᱠᱚ ᱥᱟᱶᱛᱮ, ᱛᱷᱚᱲᱟ ᱨᱟᱹᱥᱠᱟᱹ ᱵᱩᱡᱷᱟᱹᱜᱼᱟ᱾ ᱥᱮ ᱟᱯᱮ ᱯᱮ ᱠᱩᱞᱤᱭᱤᱧᱟᱹ, ᱛᱚ ᱤᱧ ᱦᱚᱸᱧ ᱞᱟᱹᱭ ᱟᱯᱮᱭᱟ, ᱛᱚ ᱛᱷᱚᱲᱟ ᱟᱯᱮ ᱦᱚᱸ ᱴᱷᱤᱠ ᱯᱮ ᱵᱩᱡᱷᱟᱹᱣᱟ, ᱡᱟᱦᱟᱱᱟᱜ ᱠᱚ ᱵᱟᱲᱟᱭ ᱛᱮᱭᱟᱜ ᱢᱮᱱᱟᱜ ᱠᱷᱟᱡ ᱥᱮ ᱟᱨ ᱠᱤᱪᱷᱩ ᱜᱟᱱ ᱡᱟᱦᱟᱱᱟᱜ ᱠᱚ᱾ ᱛᱚ ᱛᱮᱦᱮᱧ ᱫᱚ ᱢᱟ ᱤᱱᱠᱟ ᱜᱮ, ᱜᱟᱯᱟ ᱦᱟᱸᱜ ᱵᱚᱱ ᱧᱟᱯᱟᱢᱟ᱾ ᱟᱨᱦᱚᱸ ᱥᱚᱢᱚᱭ ᱫᱚ ᱦᱟᱸᱜ ᱵᱟᱹᱧ ᱢᱮᱱᱫᱟ, ᱛᱚ ᱡᱟᱦᱟᱸ ᱛᱤᱱ ᱨᱮ ᱦᱟᱸᱜ ᱤᱧ ᱞᱟᱭᱤᱵᱷ ᱤᱧ ᱦᱤᱡᱩᱜ ᱛᱟᱵᱚᱱᱟ, ᱧᱮᱞ ᱛᱟᱵᱚᱱ ᱯᱮ, ᱜᱟᱞᱢᱟᱨᱟᱜ ᱨᱮᱭᱟᱜ ᱢᱮᱱᱟᱜ ᱛᱟᱵᱚᱱ ᱠᱷᱟᱡ ᱜᱟᱞᱢᱟᱨᱟᱜ ᱯᱮ ᱪᱮᱴᱤᱝ ᱢᱟᱫᱽᱫᱷᱚᱢ ᱛᱮ, ᱟᱨ ᱪᱮᱴᱤᱝ ᱫᱟᱲᱮᱭᱟᱜ ᱯᱮ, ᱠᱩᱞᱤ ᱫᱟᱲᱮᱭᱟᱹᱧᱟ ᱯᱮ, ᱜᱟᱞᱢᱟᱨᱟᱜ ᱛᱟᱵᱚᱱ ᱯᱮ᱾ ᱛᱚ ᱢᱟ ᱮᱱᱠᱷᱟᱱ ᱛᱮᱦᱮᱧ ᱫᱚ ᱤᱱᱟᱹᱜ ᱜᱮ, ᱜᱟᱯᱟ ᱫᱤᱱ ᱦᱟᱸᱜ ᱵᱚᱱ ᱧᱟᱯᱟᱢᱟ᱾ ᱛᱮᱦᱮᱧ ᱫᱚ ᱢᱟ ᱛᱚᱵᱮ ᱛᱮᱦᱮᱧ ᱤᱧ ᱥᱮᱫ ᱠᱷᱚᱱ ᱫᱚ ᱦᱟᱸᱜ ᱧᱤᱫᱟᱹ ᱡᱚᱦᱟᱨ ᱡᱚᱛᱚ ᱠᱚ, ᱫᱟᱠᱟ ᱠᱚ ᱡᱚᱢ ᱯᱮ, ᱢᱚᱡᱽ ᱛᱮ ᱛᱟᱦᱮᱱ ᱛᱟᱵᱚᱱ ᱯᱮ ᱨᱟᱹᱥᱠᱟᱹ ᱛᱮ᱾ ᱟᱨ ᱛᱮᱦᱮᱧ ᱫᱚ ᱦᱳᱞᱤ ᱠᱟᱱᱟ, ᱡᱟᱦᱟᱸᱭ ᱠᱚᱫᱚ ᱦᱳᱞᱤ ᱵᱚᱱ ᱢᱟᱱᱟᱣᱟ ᱥᱮ ᱟᱵᱚ ᱦᱚᱲ ᱫᱚ ᱦᱟᱸᱜ ᱵᱟᱦᱟ ᱵᱚᱱ ᱢᱟᱱᱟᱣ ᱮᱫᱟ᱾ ᱛᱚ ᱵᱟᱦᱟ ᱵᱚᱸᱜᱟ ᱢᱟᱱᱮ ᱚᱠᱟ ᱠᱚᱨᱮ ᱫᱚ ᱛᱟᱭᱚᱢ ᱧᱚᱜ ᱵᱚᱱ ᱢᱟᱱᱟᱣᱟ, ᱚᱠᱟ ᱫᱚ ᱞᱟᱦᱟ ᱧᱚᱜ, ᱚᱠᱟ ᱠᱚ ᱥᱮᱫ ᱫᱚ ᱥᱚᱢᱚᱭ ᱢᱤᱫ ᱫᱷᱟᱣ ᱛᱮᱫᱚ ᱵᱚᱱ ᱢᱟᱱᱟᱣᱟ ᱥᱮ ᱡᱚᱛᱚ ᱡᱟᱭᱜᱟ ᱨᱮᱫᱚ᱾ ᱛᱚ ᱚᱠᱟ ᱫᱤᱱ ᱫᱚ ᱚᱠᱟ ᱠᱚᱨᱮ ᱫᱚ ᱞᱟᱦᱟ ᱧᱚᱜ, ᱚᱠᱟ ᱠᱚᱨᱮ ᱫᱚ ᱛᱟᱭᱚᱢ ᱧᱚᱜ, ᱚᱱᱠᱟ ᱵᱚᱱ ᱢᱟᱱᱟᱣ ᱜᱮᱭᱟ ᱟᱵᱚ ᱫᱚ᱾ ᱟᱨ ᱱᱤᱭᱟᱹ ᱦᱳᱞᱤ ᱫᱚ ᱦᱟᱸᱜ ᱢᱤᱫ ᱫᱷᱟᱣ ᱛᱮ ᱚᱠᱟ ᱠᱚᱨᱮ ᱫᱚ ᱜᱚᱴᱟ ᱜᱚᱴᱟ ᱠᱚ ᱢᱟᱱᱟᱣᱟ, ᱜᱚᱴᱟ ᱜᱮ᱾ ᱛᱚ ᱡᱚᱛᱚ ᱠᱚᱜᱮ ᱦᱟᱸᱜ ᱢᱟ ᱢᱩᱪᱟᱹᱫ ᱡᱚᱦᱟᱨ, ᱛᱤᱦᱤᱧ ᱫᱚ ᱤᱱᱠᱟ ᱜᱮ, ᱜᱟᱯᱟ ᱵᱚᱱ ᱧᱟᱯᱟᱢᱟ ᱦᱟᱸᱜ᱾